ᱦᱮᱞᱳ ᱜᱟᱛᱮ ᱠᱚ᱾ ᱛᱚ ᱪᱮᱫ ᱞᱮᱠᱟ ᱢᱮᱱᱟᱜ ᱯᱮ ᱛᱟᱵᱚᱱᱟ? ᱞᱟᱹᱭ ᱛᱟᱵᱚᱱ ᱯᱮ, ᱱᱟᱯᱟᱭ ᱜᱮᱭᱟ ᱯᱮ ᱥᱮ ᱵᱟᱝᱟ? Hello friend. ᱛᱚ ᱟᱨ ᱪᱮᱫ ᱠᱚ ᱢᱮᱱᱟ, ᱯᱟᱺᱰᱩ ᱪᱟᱵᱟᱭᱮᱱᱟᱹᱧ, ᱩᱵ ᱠᱚ ᱯᱟᱺᱰᱩ ᱪᱟᱵᱟᱜ ᱠᱟᱱ ᱛᱤᱧᱟᱹ ᱭᱟᱨ᱾ ᱪᱮᱫ ᱪᱤᱠᱟᱹᱭ ᱦᱩᱭᱩᱜᱼᱟ ᱵᱩᱡᱷᱟᱹᱣ ᱵᱟᱹᱧ ᱧᱟᱢ ᱮᱫᱟ᱾ ᱡᱚᱦᱟᱨ ᱜᱮ ᱜᱟᱛᱮ ᱠᱚ᱾ ᱠᱚᱨᱮᱭᱟ᱾ ᱚᱠᱚᱭᱴᱟᱜ ᱭᱟ ᱫᱟᱠᱟᱭ ᱜᱤᱰᱤᱭᱮᱫᱟ ᱱᱚᱰᱮ? ᱦᱮᱸ, ᱥᱩᱨᱟᱡᱽ᱾ ᱪᱮᱫ ᱞᱟᱹᱴᱩ ᱞᱟᱹᱴᱩ ᱭᱟ, ᱠᱟᱹᱢᱪᱤ ᱞᱟᱦᱟ ᱞᱤᱛᱤᱧ ᱠᱷᱟᱡ, ᱤᱧ ᱠᱟᱹᱢᱪᱤ ᱠᱟᱹᱴᱤᱡ ᱞᱮᱠᱷᱟᱡ ᱤᱧ ᱫᱚ ᱟᱹᱰᱤ ᱢᱚᱡᱽ ᱦᱩᱭᱩᱜᱼᱟ᱾ ᱦᱮᱞᱳ ᱜᱟᱛᱮ ᱠᱚ, ᱛᱚ ᱭᱟᱨ ᱪᱮᱫ ᱞᱮᱠᱟ ᱢᱮᱱᱟᱜ ᱟᱠᱟᱫ ᱯᱮᱭᱟ? ᱛᱚ ᱚᱠᱚᱭ ᱦᱚᱸ ᱵᱟᱯᱮ ᱦᱤᱡᱩᱜ ᱠᱟᱱᱟ ᱧᱮᱞ ᱵᱟᱠᱷᱨᱟ? ᱦᱮᱞᱳ ᱜᱟᱛᱮ ᱠᱚ᱾ ᱛᱚ ᱭᱟᱨ, ᱪᱮᱫ ᱞᱮᱠᱟ ᱢᱮᱱᱟᱜ ᱯᱮᱭᱟ? ᱴᱷᱤᱠ ᱜᱮᱭᱟ ᱯᱮ ᱥᱮ ᱵᱟᱝ? ᱞᱟᱹᱭ ᱛᱟᱵᱚᱱ ᱯᱮ᱾ ᱚᱠᱟ ᱛᱮᱦᱚᱸ ᱵᱟᱝ ᱭᱟ᱾ ᱚᱠᱟ ᱛᱮᱦᱚᱸ ᱵᱟᱝ, ᱚᱸᱰᱮ ᱥᱤᱠᱲᱤᱡ ᱠᱚ ᱜᱮᱨᱮᱧ ᱠᱟᱱᱟ ᱜᱟᱲ ᱢᱩᱲ᱾ ᱟᱸᱡᱚᱢ᱾ ᱫᱮᱱ ᱭᱟ ᱱᱤᱞ ᱠᱟᱴᱟᱨ᱾ ᱜᱮᱫ ᱦᱚᱪᱚᱧ ᱢᱮ᱾ ᱦᱮᱸ, ᱮᱛᱮᱭᱟ, ᱟᱫᱚ ᱟᱞᱚ ᱚᱱᱠᱟ ᱫᱚ ᱢᱮᱱᱟ᱾ ᱟᱞᱚᱭᱟᱢ ᱨᱚᱲᱟ᱾ ᱚᱱᱠᱟ ᱫᱚ ᱵᱟᱠᱚ ᱨᱚᱲᱟ, ᱵᱩᱡᱽ ᱠᱮᱫᱟᱢ? ᱢᱚᱡᱽ ᱢᱚᱡᱽ ᱠᱟᱛᱷᱟ ᱠᱚ ᱢᱮᱱᱟ᱾ ᱟᱸᱡᱚᱢ᱾ ᱛᱤᱱᱟᱹᱜ ᱛᱮᱭᱟᱢ ᱦᱟᱛᱟᱣ ᱠᱮᱫᱟ? 45᱾ ᱩᱱᱟᱹᱜ ᱰᱷᱮᱨ ᱫᱟᱢ ᱭᱟ? ᱛᱮᱦᱮᱧ ᱢᱟ ᱥᱚᱱᱤᱵᱟᱨ ᱠᱟᱱ, ᱟᱫᱚ ᱜᱮᱫᱚᱜ ᱜᱮᱭᱟ ᱠᱚ ᱨᱟᱢᱟ᱾ ᱜᱮᱫ ᱟᱠᱟᱱ ᱛᱤᱧᱟᱹᱧ, ᱪᱮᱫ ᱪᱚ ᱦᱩᱭᱩᱜ ᱵᱟᱹᱧ ᱵᱟᱲᱟᱭᱟ᱾ ᱚᱠᱟ ᱚᱠᱟ ᱫᱤᱱ ᱨᱟᱢᱟ ᱠᱚ ᱵᱟᱠᱚ ᱦᱩᱭᱩᱜᱼᱟ, ᱞᱟᱹᱭ ᱛᱟᱵᱚᱱ ᱯᱮ᱾ ᱟᱫᱚ ᱤᱧ ᱫᱚᱧ ᱦᱚᱭᱚᱭᱮᱫ ᱠᱟᱱ ᱛᱤᱧᱟᱹ, ᱱᱚᱜᱼᱚᱭ ᱜᱮᱫ ᱠᱟᱱ ᱛᱤᱧᱟᱹ ᱵᱚᱞᱮ᱾ ᱟᱫᱚ ᱪᱮᱫ ᱪᱮᱫ ᱫᱤᱱ ᱪᱚ ᱵᱟᱠᱚ ᱦᱩᱭᱩᱜᱼᱟ, ᱤᱧ ᱫᱚ ᱵᱟᱹᱧ ᱵᱟᱲᱟᱭᱟ᱾ ᱟᱯᱮ ᱯᱮ ᱵᱟᱲᱟᱭ ᱠᱷᱟᱡ ᱫᱚ ᱞᱟᱹᱭ ᱯᱮ ᱦᱟᱸᱜ᱾ ᱜᱮᱫ ᱞᱮᱭᱟ᱾ ᱪᱮᱫ ᱚᱱᱠᱟ? ᱦᱮᱞᱳ ᱜᱟᱛᱮ ᱠᱚ, ᱛᱚ ᱭᱟᱨ ᱪᱮᱫ ᱦᱚᱸ ᱵᱟᱯᱮ ᱨᱚᱲ ᱮᱫᱟ, ᱱᱟᱯᱟᱭ ᱜᱮᱭᱟᱯᱮ ᱥᱮ ᱵᱟᱝ ᱞᱟᱹᱭ ᱛᱟᱵᱚᱱ ᱯᱮ᱾ ᱪᱮᱫᱟᱜ ᱥᱮ ᱪᱮᱱᱮᱞ ᱨᱮ ᱤᱧ ᱵᱟᱹᱧ ᱦᱤᱡᱩᱜ ᱠᱟᱱ ᱛᱟᱵᱚᱱᱟ ᱛᱚ, ᱟᱨ ᱚᱱᱟᱛᱮ ᱪᱮᱱᱮᱞ ᱠᱚ ᱪᱮᱫ ᱠᱚ ᱢᱮᱱᱟ ᱯᱩᱨᱟᱹ ᱵᱚᱱᱫ ᱪᱟᱵᱟᱣ ᱟᱠᱟᱱ ᱛᱟᱵᱚᱱᱟ ᱟᱵᱚᱣᱟᱜ ᱪᱮᱱᱮᱞ᱾ ᱛᱚ ᱚᱱᱟ ᱤᱭᱟᱹ ᱛᱮᱜᱮᱧ ᱢᱮᱱᱫᱟ ᱪᱚᱞᱚ ᱟᱪᱪᱷᱟ ᱦᱤᱡᱩᱜ ᱟᱹᱧ ᱟᱨ ᱵᱷᱤᱰᱤᱭᱳ ᱟᱹᱜᱩᱭ ᱵᱚᱱ᱾ ᱤᱧᱟᱹᱜ ᱦᱩᱫᱤᱥ ᱫᱚ ᱠᱟᱱ ᱛᱤᱧᱟᱹ ᱦᱟᱸᱜ ᱵᱚᱞᱮ ᱥᱟᱱᱛᱟᱞᱤ ᱵᱷᱤᱰᱤᱭᱳ ᱫᱚ ᱵᱟᱹᱧ ᱵᱮᱱᱟᱣ ᱛᱟᱵᱚᱱᱟ, ᱪᱮᱫᱟᱜ ᱡᱮ ᱱᱮᱠᱥᱴ ᱴᱟᱭᱤᱢ ᱨᱮᱫᱚ ᱵᱚᱞᱮ ᱱᱟᱜᱽᱯᱩᱨᱤ ᱵᱷᱤᱰᱤᱭᱳᱧ ᱵᱮᱱᱟᱣ ᱛᱟᱵᱚᱱᱟ᱾ ᱪᱮᱫᱟᱜ ᱮᱱᱛᱮᱫ ᱢᱚᱛᱞᱚᱵ ᱠᱤ ᱪᱮᱫ ᱠᱚ ᱢᱮᱱᱟ, ᱥᱟᱱᱛᱟᱞᱤ ᱵᱷᱤᱰᱤᱭᱳ ᱚᱱᱠᱟ ᱵᱟᱵᱚᱱ ᱧᱮᱞᱟ ᱛᱚ ᱡᱚᱛᱚ ᱦᱚᱲ, ᱟᱨ ᱚᱱᱠᱟ ᱵᱷᱤᱭᱩ ᱵᱟᱝ ᱦᱤᱡᱩᱜ ᱠᱟᱱ ᱛᱟᱵᱚᱱᱟ ᱥᱟᱱᱛᱟᱞᱤ ᱵᱷᱤᱰᱤᱭᱳ ᱨᱮ᱾ ᱛᱚ ᱤᱧᱤᱧ ᱢᱮᱱᱫᱟ ᱵᱚᱞᱮ ᱱᱟᱜᱽᱯᱩᱨᱤ ᱵᱷᱤᱰᱤᱭᱳ ᱵᱚᱱ ᱵᱮᱱᱟᱣᱟ, ᱟᱨ ᱢᱚᱛᱞᱚᱵ ᱠᱤ ᱛᱷᱚᱲᱟ ᱛᱟᱜᱽᱲᱟ ᱢᱟᱪᱷᱟᱛᱮ᱾ ᱛᱚ ᱱᱟᱜᱽᱯᱩᱨᱤ ᱵᱷᱤᱰᱤᱭᱳ ᱫᱚ ᱦᱟᱸᱜ ᱡᱚᱛᱚ ᱚᱰᱤᱭᱮᱱᱥ ᱵᱚᱱ ᱧᱮᱞ ᱫᱟᱲᱮᱭᱟᱜᱼᱟ, ᱪᱮᱫᱟᱜ ᱥᱮ ᱦᱤᱱᱫᱤ ᱚᱰᱤᱭᱮᱱᱥ ᱦᱚᱸ ᱦᱩᱭᱱᱟᱵᱚᱱ, ᱟᱵᱚ ᱥᱟᱱᱛᱟᱲ ᱦᱚᱲ ᱦᱚᱸ ᱱᱟᱜᱽᱯᱩᱨᱤ ᱥᱮᱨᱮᱧ ᱵᱚᱱ ᱠᱩᱥᱤᱭᱟᱜ ᱠᱟᱱᱟ ᱟᱨ ᱵᱚᱦᱩᱛ ᱡᱟᱫᱟ ᱵᱚᱱ ᱥᱟᱯᱳᱨᱴ ᱮᱫᱟ ᱛᱚ᱾ ᱛᱚ ᱟᱫᱚ ᱚᱱᱟ ᱤᱭᱟᱹᱛᱮᱧ ᱦᱩᱫᱤᱥ ᱵᱟᱲᱟᱭᱮᱫᱟ ᱵᱚᱞᱮ ᱱᱟᱜᱽᱯᱩᱨᱤ ᱵᱷᱤᱰᱤᱭᱳ ᱵᱚᱱ ᱵᱮᱱᱟᱣᱟ, ᱟᱨ ᱚᱱᱟᱜᱤᱧ ᱦᱩᱫᱤᱥᱚᱜ ᱠᱟᱱ ᱛᱟᱵᱚᱱᱟ᱾ ᱛᱚ ᱤᱧ ᱫᱚ ᱦᱟᱸᱜ ᱤᱧ ᱵᱟᱹᱧ ᱵᱮᱱᱟᱣ ᱛᱟᱵᱚᱱᱟ, ᱛᱚ ᱤᱧ ᱫᱚ ᱠᱟᱥᱴᱤᱝ ᱨᱮᱫᱚ ᱤᱧ ᱵᱟᱹᱧ ᱛᱟᱦᱮᱱ ᱛᱟᱵᱚᱱᱟ᱾ ᱛᱚ ᱪᱮᱫᱟᱜ ᱮᱱᱛᱮᱫ ᱟᱹᱰᱤ ᱟᱭᱢᱟ ᱫᱤᱱ ᱦᱩᱭᱱᱟ ᱰᱟᱱᱥ ᱠᱚ ᱦᱟᱸᱜ ᱦᱤᱲᱤᱧ ᱪᱟᱵᱟ ᱠᱤᱫᱟᱹᱧ᱾ ᱟᱫᱚ ᱤᱧ ᱦᱩᱫᱤᱥᱚᱜ ᱠᱟᱱᱟ ᱵᱚᱞᱮ ᱱᱟᱜᱽᱯᱩᱨᱤ ᱨᱮᱱ ᱡᱟᱦᱟᱸ ᱦᱤᱨᱳ ᱠᱚ ᱦᱤᱨᱳᱭᱤᱱ ᱠᱚ ᱛᱷᱚᱲᱟ ᱯᱷᱮᱢᱟᱥ ᱥᱴᱟᱨ, ᱛᱚ ᱩᱱᱠᱩ ᱠᱚᱜᱮ ᱵᱚᱱ ᱵᱮᱱᱟᱣ ᱦᱚᱪᱚ ᱠᱚᱣᱟ᱾ ᱱᱮ ᱦᱚᱲ ᱫᱚ ᱛᱷᱚᱲᱟ ᱯᱨᱚᱰᱩᱥ ᱵᱚᱱ, ᱯᱚᱭᱥᱟ ᱵᱚᱱ ᱞᱟᱜᱟᱣᱟ᱾ ᱛᱚ ᱟᱯᱮ ᱛᱤᱱᱟᱹᱜ ᱦᱚᱲ ᱜᱚᱲᱚ ᱯᱮ ᱮᱢᱚᱜ ᱛᱟᱵᱚᱱᱟ ᱱᱟᱜᱽᱯᱩᱨ ᱨᱮ, ᱠᱚᱢᱮᱱᱴ ᱛᱟᱵᱚᱱ ᱯᱮ ᱡᱮ ᱱᱟᱜᱽᱯᱩᱨ ᱨᱮ ᱵᱮᱱᱟᱣ ᱡᱟᱹᱨᱩᱲ ᱥᱮ ᱢᱮᱱ ᱛᱟᱵᱚᱱ ᱯᱮ, ᱞᱟᱹᱭ ᱛᱟᱵᱚᱱ ᱯᱮ᱾ ᱟᱨ ᱵᱟᱰᱟᱭ ᱜᱮᱭᱟᱯᱮ ᱛᱚ, ᱥᱟᱱᱛᱟᱞᱤ ᱵᱷᱤᱰᱤᱭᱳᱧ ᱟᱹᱜᱩᱭ ᱛᱟᱵᱚᱱ ᱠᱷᱟᱡ ᱫᱚ, ᱱᱤᱭᱟᱹ ᱫᱷᱟᱣ ᱫᱚ ᱱᱮᱠᱥᱴ ᱵᱷᱤᱰᱤᱭᱳ ᱦᱤᱡᱩᱜ ᱛᱟᱵᱚᱱ ᱠᱷᱟᱡ ᱫᱚ ᱮᱱᱛᱮᱫ ᱛᱟᱜᱽᱲᱟ ᱢᱟᱪᱷᱟ ᱟᱹᱜᱩᱭ ᱦᱩᱭᱩᱜᱼᱟ, ᱡᱟᱦᱟᱸ ᱫᱚ ᱦᱟᱱᱛᱮᱱᱟᱜ ᱠᱚᱣᱟᱜ ᱜᱮ ᱛᱷᱚᱲᱟ ᱢᱚᱡᱽ ᱢᱟᱪᱷᱟᱣᱟᱜ᱾ ᱟᱨᱚ ᱛᱚ ᱭᱟᱨ, ᱪᱮᱫ ᱮᱢ ᱢᱮᱱᱟ, ᱟᱹᱰᱤ ᱫᱩᱠ ᱠᱷᱚᱵᱚᱨ᱾ ᱵᱷᱤᱰᱤᱭᱳ ᱦᱚᱸ ᱵᱟᱹᱧ ᱟᱹᱜᱩᱭᱮᱫ ᱛᱟᱵᱚᱱᱟ, ᱦᱮᱸ ᱥᱮ? ᱛᱚ ᱫᱩᱠ ᱢᱟ ᱵᱩᱡᱷᱟᱹᱜ ᱠᱟᱱ ᱜᱮᱭᱟ ᱵᱷᱟᱭ᱾ ᱟᱭᱢᱟ ᱫᱤᱱ ᱦᱩᱭᱱᱟ, ᱢᱚᱛᱞᱚᱵ ᱠᱤ 1 ᱥᱟᱞ, 2 ᱥᱟᱞ, 2 ᱥᱟᱞ ᱦᱟᱹᱵᱤᱡ ᱵᱷᱤᱰᱤᱭᱳ ᱵᱟᱵᱚᱱ ᱟᱹᱜᱩᱭᱮᱫᱟ, ᱪᱮᱱᱮᱞ ᱨᱮ ᱵᱟᱝ ᱦᱤᱡᱩᱜ ᱠᱟᱱᱟ ᱱᱤᱭᱩ ᱵᱷᱤᱰᱤᱭᱳ, ᱱᱤᱭᱩ ᱥᱮᱨᱮᱧ ᱟᱸᱡᱚᱢ ᱨᱮᱭᱟᱜ᱾ ᱛᱚ ᱵᱮᱱᱟᱣ ᱠᱷᱟᱡ ᱵᱚᱱ ᱦᱟᱸᱜ, ᱛᱚ ᱱᱟᱜᱽᱯᱩᱨᱤ ᱥᱮᱨᱮᱧ ᱜᱮ ᱵᱮᱱᱟᱣ ᱨᱮᱭᱟᱜ ᱠᱩᱨᱩᱢᱩᱴᱩ ᱦᱩᱭᱩᱜ ᱠᱟᱱᱟ᱾ ᱛᱚ ᱱᱟᱜᱽᱯᱩᱨ ᱨᱮ ᱛᱤᱱᱟᱹᱜ ᱦᱚᱲ ᱵᱚᱱ ᱥᱟᱯᱳᱨᱴᱟ ᱦᱟᱸᱜ ᱥᱮ ᱠᱚ ᱵᱟᱲᱟᱭ, ᱪᱮᱫᱟᱜ ᱥᱮ ᱥᱟᱱᱛᱟᱞᱤ ᱨᱮᱫᱚ ᱤᱱᱟᱹᱜ ᱡᱟᱹᱥᱛᱤ ᱵᱟᱵᱚᱱ ᱥᱟᱯᱳᱨᱴᱮᱫ ᱠᱟᱱ ᱛᱟᱦᱮᱱᱟ ᱛᱚ ᱵᱷᱟᱭ᱾ ᱥᱟᱱᱛᱟᱞᱤ ᱨᱮᱵᱚᱱ ᱧᱮᱞ ᱞᱮᱠᱷᱟᱡ ᱵᱚᱦᱩᱛ ᱦᱤ ᱢᱚᱛᱞᱚᱵ ᱠᱤ ᱞᱟᱭᱤᱠᱥ ᱣᱟᱜᱮᱨᱟ ᱵᱚᱦᱩᱛ ᱠᱚᱢ ᱦᱤᱡᱩᱜ ᱠᱟᱱ ᱛᱟᱦᱮᱱᱟ᱾ ᱛᱚ ᱤᱧ ᱦᱩᱫᱤᱥᱚᱜ ᱠᱟᱱᱟ ᱵᱚᱞᱮ ᱱᱟᱜᱽᱯᱩᱨᱤ ᱵᱷᱤᱰᱤᱭᱳ ᱵᱚᱱ ᱵᱮᱱᱟᱣ ᱞᱮᱠᱷᱟᱡ ᱫᱚ ᱡᱚᱛᱚ ᱚᱰᱤᱭᱮᱱᱥ ᱵᱚᱱ ᱧᱮᱞᱟ, ᱟᱵᱚ ᱛᱤᱱᱟᱹᱜ ᱢᱚᱛᱞᱚᱵ ᱠᱤ ᱦᱚᱲ ᱢᱮᱱᱟᱜ ᱟᱠᱟᱫ ᱵᱚᱱᱟ ᱥᱮ ᱮᱴᱟᱜ ᱠᱟᱥᱴ ᱨᱮᱱ ᱦᱚᱲ ᱦᱚᱸᱠᱚ ᱧᱮᱞᱟ ᱱᱟᱜᱽᱯᱩᱨᱤ ᱵᱷᱤᱰᱤᱭᱳ ᱵᱚᱱ ᱵᱮᱱᱟᱣ ᱞᱮᱠᱷᱟᱡ ᱫᱚ᱾ ᱛᱚ ᱟᱯᱮ ᱪᱮᱫ ᱯᱮ ᱢᱮᱱᱮᱫ ᱛᱟᱵᱚᱱᱟ, ᱱᱟᱜᱽᱯᱩᱨᱤ ᱵᱷᱤᱰᱤᱭᱳ ᱵᱮᱱᱟᱣ ᱡᱟᱹᱨᱩᱲ ᱥᱮ? ᱱᱟᱜᱽᱯᱩᱨᱤ ᱫᱚ ᱡᱚᱛᱚ ᱦᱚᱲ ᱜᱮᱵᱚᱱ ᱟᱸᱡᱚᱢᱮᱫ ᱠᱟᱱ ᱜᱮᱭᱟ᱾ ᱟᱨ ᱱᱤᱛᱚᱜ ᱦᱟᱸᱜ ᱵᱟᱯᱞᱟ ᱥᱤᱡᱚᱱ ᱦᱚᱸ ᱦᱤᱡᱩᱜ ᱠᱟᱱᱟ ᱛᱚ, ᱛᱚ ᱰᱤᱡᱮ ᱣᱤᱡᱮ ᱠᱚᱵᱚᱱ ᱟᱹᱜᱩᱭᱟ, ᱵᱟᱡᱟᱣ ᱟᱵᱚᱱ, ᱛᱷᱚᱲᱟ ᱫᱷᱟᱠᱟᱲ ᱢᱟᱪᱷᱟ ᱥᱮᱨᱮᱧ ᱩᱰᱩᱝ ᱦᱩᱭᱩᱜᱼᱟ ᱛᱚ, ᱦᱮᱸ ᱥᱮ ᱵᱟᱝ? ᱛᱚ ᱟᱨ ᱚᱠᱚᱭ ᱦᱚᱸ ᱪᱮᱫ ᱦᱚᱸ ᱵᱟᱯᱮ ᱢᱮᱱᱫᱟ, ᱱᱟᱯᱟᱭ ᱜᱮᱭᱟᱯᱮ ᱥᱮ ᱵᱟᱝ? ᱠᱷᱟᱹᱞᱤ ᱯᱮ ᱦᱮᱡ ᱵᱟᱲᱟᱭᱮᱱ ᱛᱟᱵᱚᱱᱟ, ᱧᱮᱞ ᱵᱟᱲᱟᱭ ᱫᱟᱯᱮ, ᱛᱷᱚᱲᱟ ᱜᱟᱞᱢᱟᱨᱟᱜ ᱨᱮᱭᱟᱜ ᱠᱳᱥᱤᱥ ᱛᱟᱵᱚᱱ ᱯᱮ᱾ ᱚᱠᱟ ᱠᱚᱨᱮ ᱠᱷᱚᱱ ᱚᱠᱚᱭ ᱠᱚᱯᱮ ᱧᱮᱞ ᱮᱫᱟ, ᱚᱠᱚᱭ ᱠᱚ ᱢᱚᱛᱞᱚᱵ ᱠᱤ ᱱᱤᱛᱚᱜ ᱮᱠᱴᱤᱵᱷ ᱦᱮᱱᱟᱜ ᱟᱠᱟᱫ ᱯᱮᱭᱟ, ᱛᱚ ᱤᱧ ᱵᱟᱲᱟᱭ ᱫᱟᱲᱮᱭᱟᱜᱼᱟ᱾ ᱪᱮᱫᱟᱜ ᱥᱮ ᱤᱱᱟᱹᱜ ᱫᱤᱱ ᱵᱟᱫ ᱛᱷᱚᱨ ᱵᱟᱰᱟᱭ ᱜᱮᱭᱟᱢ, ᱛᱚ ᱵᱚᱦᱩᱛ ᱥᱟᱨᱟ ᱚᱱᱠᱟ ᱱᱤᱭᱩ ᱱᱤᱭᱩ ᱮᱠᱟᱣᱩᱱᱴ ᱛᱟᱦᱮᱸ ᱠᱟᱱᱟ, ᱡᱟᱦᱟᱸ ᱠᱚᱯᱮ ᱥᱟᱵᱥᱠᱨᱟᱭᱤᱵᱽ ᱞᱮᱫ ᱛᱟᱵᱚᱱᱟ, ᱛᱚ ᱚᱱᱟ ᱠᱚ ᱥᱟᱭᱟᱫ ᱤᱱᱟᱹᱜ ᱫᱤᱱ ᱵᱟᱫᱽ ᱛᱷᱚᱨ, ᱛᱚ ᱢᱳᱵᱟᱭᱤᱞ ᱠᱚᱦᱚᱸ ᱚᱠᱟ ᱫᱚ ᱵᱟᱹᱲᱤᱡ ᱱᱟ, ᱟᱫ ᱱᱟ, ᱛᱚ ᱤᱢᱮᱞ ᱟᱭᱰᱤ ᱠᱚᱵᱚᱱ ᱪᱮᱧᱡᱽ ᱠᱮᱫᱟ, ᱦᱮᱸ ᱥᱮ ᱵᱟᱝ? ᱛᱚ ᱚᱱᱟ ᱤᱭᱟᱹ ᱛᱮᱜᱮᱧ ᱢᱮᱱᱫᱟ, ᱟᱪᱪᱷᱟ ᱪᱚᱞᱚ ᱮᱠᱴᱤᱵᱷᱚᱜᱼᱟ ᱵᱚᱱ, ᱦᱤᱡᱩᱜ ᱵᱚᱱ, ᱱᱟᱣᱟ ᱱᱟᱣᱟ ᱦᱚᱲ ᱟᱨᱦᱚᱸ ᱵᱚᱱ ᱡᱚᱲᱟᱜᱼᱟ, ᱟᱨᱦᱚᱸ ᱱᱟᱣᱟ ᱱᱟᱣᱟ ᱵᱷᱤᱰᱤᱭᱳ ᱵᱚᱱ ᱟᱹᱜᱩᱭᱟ, ᱢᱚᱡᱽ ᱢᱚᱡᱽ ᱵᱷᱤᱰᱤᱭᱳ, ᱢᱚᱡᱽ ᱢᱚᱡᱽ ᱥᱮᱨᱮᱧ, ᱥᱮ ᱵᱟᱝ? ᱥᱮ ᱟᱯᱮ ᱪᱮᱫ ᱯᱮ ᱢᱮᱱᱫᱟ? ᱚᱱᱟᱜᱮ ᱤᱧ ᱫᱚ ᱵᱚᱞᱮ ᱢᱮᱱᱫᱟᱹᱧ, ᱪᱮᱫᱟᱜ ᱥᱮ ᱢᱚᱛᱞᱚᱵ ᱠᱤ ᱥᱟᱱᱛᱟᱲᱤ ᱵᱷᱤᱰᱤᱭᱳ ᱛᱚ ᱵᱮᱱᱟᱣ ᱠᱷᱟᱡ ᱫᱚᱵᱚᱱ ᱦᱟᱸᱜ ᱚᱱᱟ ᱮᱢᱟᱠᱚ 2 ᱜᱮᱵᱚᱱ ᱵᱮᱱᱟᱣᱟ, ᱪᱮᱫᱟᱜ ᱥᱮ ᱚᱱᱟ ᱴᱟᱭᱤᱯ ᱨᱮᱭᱟᱜ ᱥᱮᱨᱮᱧ ᱜᱮ ᱵᱮᱱᱟᱜ ᱦᱩᱭᱩᱜ ᱡᱟᱹᱨᱩᱲ, ᱵᱮᱱᱟᱣ ᱠᱷᱟᱡ ᱵᱚᱱ ᱥᱟᱱᱛᱟᱲᱤ ᱨᱮᱫᱚ᱾ ᱟᱨ ᱥᱟᱱᱛᱟᱲᱤ ᱡᱩᱫᱤ ᱵᱟᱵᱚᱱ ᱵᱮᱱᱟᱣ ᱠᱷᱟᱡ ᱫᱚ, ᱛᱚ ᱱᱟᱜᱽᱯᱩᱨᱤ ᱜᱮᱵᱚᱱ ᱵᱮᱱᱟᱣᱟ᱾ ᱛᱚ ᱟᱯᱮᱭᱟᱜ ᱰᱤᱢᱟᱱᱰ ᱟᱨ ᱟᱯᱮᱭᱟᱜ ᱢᱮᱱ ᱜᱮ ᱦᱟᱸᱜ ᱪᱮᱫ ᱦᱩᱭᱩᱜᱼᱟ, ᱪᱮᱫᱟᱜ ᱥᱮ ᱮᱢᱟᱠᱚ 2 ᱩᱰᱩᱝ ᱡᱟᱹᱨᱩᱲ ᱜᱮ᱾ ᱢᱟᱡᱟ ᱯᱮ ᱟᱹᱭᱠᱟᱹᱣ ᱞᱮᱫᱟ ᱥᱮ ᱵᱟᱝ? ᱛᱤᱱᱟᱹᱜ ᱦᱚᱲ ᱢᱟᱡᱟ ᱯᱮ ᱟᱹᱭᱠᱟᱹᱣ ᱞᱮᱫᱟ ᱮᱢᱟᱠᱚ ᱥᱮᱨᱮᱧ? ᱛᱚ ᱢᱟᱡᱟ ᱯᱮ ᱟᱹᱭᱠᱟᱹᱣ ᱞᱮᱫ ᱠᱟᱱ ᱠᱷᱟᱡ ᱫᱚ ᱛᱮᱫ ᱫᱚ ᱞᱟᱹᱭ ᱛᱟᱵᱚᱱ ᱯᱮ ᱵᱚᱞᱮ 2 ᱩᱰᱩᱠ ᱛᱟᱵᱚᱱ ᱢᱮ᱾ ᱛᱚ ᱩᱰᱩᱝ ᱛᱟᱵᱚᱱᱟᱹᱧ ᱮᱠᱫᱚᱢ ᱫᱷᱟᱠᱟᱲ ᱥᱴᱟᱭᱤᱞ ᱨᱮ, ᱚᱱᱟ ᱴᱟᱭᱤᱯ ᱧᱚᱜ ᱜᱮ, ᱪᱮᱫᱟᱜ ᱥᱮ ᱵᱟᱲᱟᱭ ᱜᱮᱭᱟᱵᱚᱱ ᱛᱚ ᱮᱢᱟᱠᱚ ᱨᱮᱢᱟ ᱪᱮᱫ ᱥᱴᱟᱭᱤᱞ ᱨᱮᱭᱟᱜ ᱥᱮᱨᱮᱧ ᱛᱟᱦᱮᱸ ᱞᱮᱱᱟ, ᱦᱮᱸ ᱥᱮ ᱵᱟᱝ? ᱛᱚ ᱤᱧᱤᱧ ᱢᱮᱱᱫᱟ ᱵᱚᱞᱮ ᱚᱰᱤᱭᱮᱱᱥ ᱠᱚ ᱚᱠᱟ ᱪᱟᱵᱟᱭᱮᱱᱟ ᱠᱚ? ᱢᱮᱱᱟᱜ ᱟᱠᱟᱫ ᱠᱚᱣᱟ ᱥᱮ ᱵᱟᱝ ᱮᱠᱴᱤᱵᱷ ᱠᱚ? ᱤᱧ ᱢᱟ ᱮᱠᱴᱤᱵᱷ ᱢᱟ ᱵᱟᱹᱧ ᱛᱟᱦᱮᱱ ᱠᱟᱱᱟ ᱟᱭᱢᱟ ᱫᱤᱱ ᱠᱷᱚᱡ ᱜᱮ, ᱟᱨ ᱪᱮᱫ ᱦᱚᱸ 2 ᱥᱟᱞ ᱠᱷᱚᱡ ᱯᱟᱲᱟ ᱦᱩᱣᱟ ᱦᱤᱱᱟᱹᱧ ᱠᱟᱫᱤᱧᱟ ᱥᱮ, ᱵᱷᱤᱰᱤᱭᱳ ᱠᱚ ᱵᱟᱹᱧ ᱵᱮᱱᱟᱣ ᱮᱫᱟ, ᱵᱷᱤᱰᱤᱭᱳ ᱠᱚ ᱵᱟᱹᱧ ᱟᱹᱜᱩᱭᱮᱫᱟ᱾ ᱟᱫᱚ ᱚᱱᱟᱛᱮ ᱪᱚᱞᱚ ᱠᱚᱱᱴᱤᱱᱤᱭᱩ ᱵᱚᱱ, ᱦᱤᱡᱩᱜ ᱵᱚᱱ, ᱟᱵᱚᱱ ᱪᱮᱫ ᱠᱚ ᱢᱮᱱᱟ, ᱥᱮᱨᱮᱧ ᱵᱚᱱ ᱛᱮᱭᱟᱨᱟ ᱛᱟᱜᱽᱲᱟ ᱢᱟᱪᱷᱟ, ᱡᱷᱟᱠᱟᱥ ᱢᱟᱪᱷᱟ, ᱡᱚᱛᱚ ᱦᱚᱲ ᱵᱟᱠᱷᱨᱟ, ᱦᱮᱸ ᱥᱮ ᱵᱟᱝ? ᱦᱮᱞᱳ᱾ ᱛᱚ ᱢᱤᱫ ᱦᱚᱲ ᱦᱟᱸᱜ ᱚᱠᱚᱭᱴᱟᱜ ᱪᱚᱭ ᱞᱟᱭᱤᱠ ᱠᱟᱫᱟ, ᱛᱚ ᱟᱹᱰᱤ ᱨᱟᱹᱥᱠᱟᱹ, ᱟᱹᱰᱤ ᱢᱚᱡᱽ ᱤᱧ ᱟᱹᱭᱠᱟᱹᱣ ᱠᱮᱫᱟ, ᱪᱮᱫᱟᱜ ᱥᱮ ᱢᱤᱫᱴᱮᱡ ᱞᱟᱭᱤᱠ ᱦᱚᱸ ᱟᱹᱰᱤ ᱢᱚᱡᱽ ᱜᱮ ᱟᱹᱭᱠᱟᱹᱜᱼᱟ ᱮᱱᱛᱮᱫ ᱤᱧ ᱞᱟᱹᱜᱤᱫ ᱛᱮᱫᱚ, ᱪᱮᱫᱟᱜ ᱥᱮ ᱟᱹᱰᱤ ᱟᱭᱢᱟ ᱫᱤᱱ ᱵᱟᱫᱽ ᱨᱮ ᱪᱮᱱᱮᱞ ᱤᱧ ᱦᱤᱡᱩᱜ ᱠᱟᱱᱟ ᱛᱚ, ᱟᱫᱚ ᱞᱟᱭᱤᱠᱥ ᱦᱚᱸ ᱵᱟᱝ ᱧᱟᱢᱚᱜ ᱠᱟᱱᱟ᱾ ᱛᱚᱵᱮ ᱢᱤᱫᱴᱮᱡ ᱞᱟᱭᱤᱠᱥ ᱦᱚᱸ ᱧᱟᱢ ᱞᱮᱱᱠᱷᱟᱡ ᱫᱚ ᱟᱹᱰᱤ ᱢᱚᱡᱽ ᱜᱮ, ᱟᱹᱰᱤ ᱨᱟᱹᱥᱠᱟᱹ ᱜᱤᱧ ᱟᱹᱭᱠᱟᱹᱣ ᱮᱫᱟ᱾ ᱢᱤᱫᱴᱮᱡ ᱜᱮ ᱟᱹᱰᱤ, ᱵᱚᱞᱮ, ᱢᱤᱫᱴᱮᱡ ᱞᱟᱭᱤᱠᱥ ᱦᱚᱸ ᱟᱹᱰᱤ ᱫᱤᱞ ᱨᱮ ᱵᱚᱦᱩᱛ ᱚᱱᱛᱚᱨ ᱫᱤᱞ ᱠᱷᱚᱡ ᱢᱚᱡᱽ ᱜᱤᱧ ᱟᱹᱭᱠᱟᱹᱣ ᱠᱮᱫᱟ᱾ ᱛᱚ ᱢᱤᱫ ᱦᱚᱲ ᱜᱮ ᱠᱩᱥᱤᱭᱟᱹᱧ ᱠᱟᱱᱟ, ᱛᱚ ᱠᱟᱯᱷᱤ ᱢᱚᱡᱽ ᱜᱤᱧ ᱟᱹᱭᱠᱟᱹᱣᱟ᱾ ᱪᱮᱫᱟᱜ ᱮᱱᱛᱮᱫ ᱤᱱᱟᱹᱜ ᱡᱟᱹᱥᱛᱤ ᱫᱚ ᱰᱤᱢᱟᱱᱰ ᱫᱚ ᱵᱟᱹᱱᱩᱜᱼᱟ, ᱵᱚᱞᱮ ᱡᱚᱛᱚ ᱦᱚᱲ ᱯᱮ ᱞᱟᱭᱤᱠᱟ ᱵᱟᱯᱮ ᱞᱟᱭᱤᱠᱟ, ᱠᱩᱥᱤᱭᱟᱹᱧ ᱠᱟᱱᱟ ᱯᱮ ᱵᱟᱯᱮ ᱠᱩᱥᱤᱭᱟᱹᱧ ᱠᱟᱱᱟ, ᱛᱚ ᱤᱧ ᱢᱟ ᱵᱟᱹᱧ ᱵᱟᱲᱟᱭᱟ ᱵᱷᱟᱭ᱾ ᱛᱚ ᱢᱤᱫ ᱵᱟᱨ ᱦᱚᱲ ᱯᱮ ᱞᱟᱭᱤᱠᱟ, ᱤᱱᱟᱹ ᱛᱮᱜᱮ ᱟᱹᱰᱤ ᱠᱩᱥᱤ, ᱟᱹᱰᱤ ᱨᱟᱹᱥᱠᱟᱹ᱾ ᱟᱨ ᱪᱮᱫ ᱤᱧ ᱢᱮᱱᱟ? ᱟᱨ ᱟᱯᱮ ᱠᱚ ᱞᱟᱹᱭ ᱛᱟᱵᱚᱱ ᱯᱮ, ᱪᱮᱫ ᱞᱮᱠᱟ ᱱᱤᱭᱩ ᱮᱞᱵᱟᱢ ᱵᱷᱤᱰᱤᱭᱳ? ᱟᱹᱜᱩᱭ ᱦᱩᱭᱩᱜᱼᱟ, ᱦᱮᱸ ᱥᱮ ᱵᱟᱝ? ᱛᱚ ᱟᱹᱰᱤ ᱟᱭᱢᱟ ᱦᱚᱲ ᱫᱚ ᱵᱟᱲᱟᱭ ᱜᱮᱭᱟᱵᱚᱱ ᱛᱚ, ᱱᱮᱛᱟᱨ ᱤᱭᱩᱴᱩᱵᱽ ᱨᱮ ᱦᱟᱸᱜ ᱵᱟᱵᱚᱱ ᱛᱟᱦᱮᱱ ᱠᱟᱱᱟ, ᱥᱮ ᱤᱭᱩᱴᱩᱵᱽ ᱨᱮ ᱚᱱᱠᱟ ᱤᱭᱩᱴᱩᱵᱽ, ᱢᱚᱛᱞᱚᱵ ᱠᱤ ᱵᱟᱵᱚᱱ ᱧᱮᱞ ᱮᱫᱟ, ᱥᱮ ᱤᱱᱥᱴᱟᱜᱨᱟᱢ ᱥᱮ ᱯᱷᱮᱥᱵᱩᱠ ᱠᱚᱨᱮ ᱥᱚᱵᱥᱮ ᱡᱟᱫᱟ ᱮᱠᱴᱤᱵᱷ ᱵᱚᱱ ᱛᱟᱦᱮᱸ ᱠᱟᱱᱟ, ᱛᱟᱦᱮᱱ ᱠᱟᱱᱟ ᱵᱚᱱ᱾ ᱛᱚ ᱟᱨ ᱤᱧ ᱢᱟ ᱢᱚᱛᱞᱚᱵ ᱠᱤ ᱚᱱᱠᱟ ᱥᱚᱵᱥᱮ ᱡᱟᱫᱟ ᱮᱠᱴᱤᱵᱷ ᱦᱟᱸᱜ ᱵᱟᱹᱧ ᱛᱟᱦᱮᱱ ᱠᱟᱱᱟ ᱡᱚᱛᱚ ᱯᱞᱮᱴᱯᱷᱚᱨᱢ ᱨᱮᱜᱮ, ᱪᱮᱫᱟᱜ ᱥᱮ ᱤᱭᱩᱴᱩᱵᱽ, ᱤᱱᱥᱴᱟᱜᱨᱟᱢ ᱥᱮ ᱯᱷᱮᱥᱵᱩᱠ ᱠᱚᱨᱮ ᱡᱚᱛᱚ ᱠᱚᱨᱮ ᱜᱮ ᱵᱚᱞᱮ ᱚᱱᱠᱟ ᱮᱠᱴᱤᱵᱷ ᱫᱚ ᱵᱟᱹᱧ ᱛᱟᱦᱮᱱ ᱠᱟᱱ ᱛᱟᱵᱚᱱᱟ᱾ ᱪᱮᱫᱟᱜ ᱥᱮ ᱢᱚᱛᱞᱚᱵ ᱭᱟᱨ, ᱪᱮᱫ ᱠᱚ ᱢᱮᱱᱟ, ᱡᱚᱛᱚ ᱨᱮᱜᱮ ᱮᱠᱴᱤᱵᱷ ᱵᱟᱹᱱᱩᱧ ᱠᱟᱫᱤᱧᱟ᱾ ᱪᱮᱫ ᱠᱚ ᱢᱮᱱᱟ, ᱯᱷᱮᱥᱵᱩᱠ ᱨᱮᱦᱚᱸ ᱱᱤᱛ ᱫᱷᱟᱹᱵᱤᱡ ᱛᱮ ᱯᱷᱮᱥᱵᱩᱠ ᱨᱮᱱᱟᱜ ᱯᱮᱡᱽ ᱦᱚᱸ ᱵᱮᱱᱟᱣ ᱠᱟᱹᱫᱟᱹᱧ, ᱥᱤᱨᱯ ᱚᱱᱟ ᱨᱮ ᱪᱮᱫ ᱦᱚᱸ ᱵᱟᱹᱧ ᱟᱯᱰᱮᱴ ᱤᱧ ᱟᱹᱜᱩᱭᱮᱫᱟ, ᱥᱮ ᱚᱱᱟ ᱨᱮᱦᱚᱸ ᱵᱟᱹᱧ ᱵᱮᱱᱟᱣ ᱵᱟᱲᱟᱭᱮᱫᱟ ᱯᱷᱮᱥᱵᱩᱠ ᱨᱮᱦᱚᱸ, ᱥᱮ ᱤᱱᱥᱴᱟᱜᱨᱟᱢ ᱨᱮᱦᱚᱸ ᱢᱚᱛᱞᱚᱵ ᱠᱤ ᱡᱟᱦᱟᱱᱟᱜ ᱟᱯᱰᱮᱴ ᱵᱟᱹᱧ ᱟᱹᱜᱩ ᱵᱟᱲᱟᱭᱮᱫᱟ, ᱥᱮ ᱚᱱᱠᱟ ᱵᱷᱤᱰᱤᱭᱳ ᱠᱚ ᱦᱟᱸᱜ ᱵᱟᱹᱧ ᱵᱮᱱᱟᱣ ᱵᱟᱲᱟᱭᱮᱫᱟ᱾ ᱛᱚ ᱤᱥ ᱣᱟᱡᱟᱦ ᱥᱮ ᱢᱚᱛᱞᱚᱵ ᱠᱤ ᱤᱧ ᱜᱮ ᱢᱚᱛᱞᱚᱵ ᱠᱤ ᱠᱷᱩᱫ ᱜᱮ ᱵᱷᱤᱰᱤᱭᱳ ᱠᱚ ᱵᱟᱹᱧ ᱵᱮᱱᱟᱣ ᱮᱫᱟ, ᱛᱚ ᱚᱱᱟᱛᱮ ᱦᱤᱲᱤᱧ ᱫᱚ ᱦᱩᱭᱩᱜ ᱜᱮᱭᱟ᱾ ᱥᱮ ᱚᱱᱠᱟ ᱵᱟᱵᱚᱱ ᱧᱟᱯᱟᱢ ᱵᱟᱲᱟᱜ ᱠᱟᱱᱟ, ᱥᱮ ᱵᱟᱵᱚᱱ ᱧᱮᱞ ᱵᱟᱲᱟᱜ ᱠᱟᱱᱟ, ᱥᱮ ᱤᱧ ᱜᱮ ᱵᱟᱹᱧ ᱧᱮᱞᱚᱜ ᱠᱟᱱ ᱛᱟᱵᱚᱱᱟ, ᱟᱯᱮ ᱠᱚᱯᱮ ᱧᱮᱞ ᱵᱟᱲᱟᱭᱤᱧ ᱜᱮᱭᱟ ᱯᱟᱥᱮᱡ, ᱥᱮᱸᱫᱽᱨᱟ ᱵᱟᱲᱟᱭᱤᱧᱟ ᱯᱮ᱾ ᱛᱚ ᱚᱠᱟ ᱠᱟᱱᱟᱭ, ᱚᱠᱟ ᱥᱮᱫ ᱪᱟᱞᱟᱣ ᱠᱟᱱᱟ, ᱚᱠᱟᱭ ᱟᱫ ᱮᱱᱟ, ᱪᱮᱫ ᱪᱤᱠᱟᱹᱭᱮᱫᱟ, ᱵᱷᱤᱰᱤᱭᱳ ᱠᱚ ᱵᱟᱭ ᱟᱹᱜᱩᱭᱮᱫᱟ᱾ ᱛᱚ ᱡᱮᱴᱷᱟ ᱠᱤᱥᱠᱩ, where are you from, brother? ᱛᱚ ᱦᱟᱸᱜ ᱤᱧ ᱫᱚ ᱫᱩᱢᱠᱟᱹ ᱡᱷᱟᱲᱠᱷᱚᱸᱰ ᱠᱷᱚᱡ ᱤᱧ ᱢᱤᱱᱟᱹᱧ ᱠᱟᱫᱤᱧᱟ᱾ ᱛᱚ ᱟᱢ ᱦᱟᱸᱜ ᱚᱠᱟ ᱠᱷᱚᱡ ᱪᱚ ᱧᱮᱞ ᱫᱟᱢ? ᱛᱚ ᱡᱷᱟᱲᱠᱷᱚᱸᱰ ᱢᱮᱱ ᱠᱷᱟᱡ ᱫᱚ ᱫᱩᱢᱠᱟᱹ ᱢᱟᱥᱞᱤᱭᱟ ᱯᱨᱚᱠᱷᱚᱸᱰ ᱟᱞᱮ ᱫᱚᱞᱮ ᱯᱟᱲᱟᱜ ᱠᱟᱱᱟ ᱦᱟᱸᱜ᱾ ᱛᱚ ᱚᱱᱠᱟ ᱜᱮ ᱦᱤᱡᱩᱜ ᱛᱟᱵᱚᱱ ᱯᱮ᱾ ᱟᱨ ᱚᱠᱟ ᱠᱚᱨᱮ ᱠᱷᱚᱡ ᱟᱯᱮ ᱯᱮ ᱧᱮᱞ ᱮᱫᱟ, ᱛᱤᱱᱟᱹᱜ ᱛᱤᱱᱟᱹᱜ ᱡᱷᱟᱹᱞ ᱨᱮ ᱵᱷᱤᱭᱩᱣᱟᱨ ᱤᱧ ᱨᱮᱱ ᱦᱮᱱᱟᱜ ᱟᱠᱟᱫ ᱯᱮᱭᱟ, ᱚᱠᱟ ᱠᱚᱨᱮ ᱠᱷᱚᱡ ᱯᱮ ᱧᱮᱞᱮᱫ ᱠᱟᱱ ᱛᱟᱵᱚᱱᱟ, ᱟᱯᱮ ᱦᱚᱸᱯᱮ ᱵᱟᱰᱟᱭᱟ ᱥᱮ ᱤᱧ ᱚᱠᱟ ᱠᱷᱚᱡ ᱤᱧ ᱵᱤᱞᱚᱝ ᱫᱟ, ᱚᱠᱟ ᱨᱮᱱ ᱠᱟᱹᱱᱟᱹᱧ, ᱚᱠᱟ ᱡᱮᱞᱟ ᱠᱷᱚᱡ ᱢᱤᱱᱟᱹᱧᱟ, ᱥᱮ ᱢᱚᱛᱞᱚᱵ ᱠᱤ ᱯᱩᱨᱟᱹ ᱡᱟᱦᱟᱱᱟᱜ ᱦᱚᱸ ᱠᱩᱞᱤ ᱨᱮᱱᱟᱜ ᱠᱚᱥᱪᱮᱱ ᱢᱮᱱᱟᱜ ᱟᱠᱟᱫ ᱠᱷᱟᱡ ᱠᱩᱞᱤ ᱫᱟᱲᱮᱧᱟᱹ ᱯᱮ᱾ ᱛᱚ ᱟᱹᱰᱤ ᱟᱹᱰᱤ ᱥᱟᱨᱦᱟᱣ, ᱟᱹᱰᱤ ᱢᱚᱡᱽ ᱟᱢ ᱦᱮᱡ ᱮᱱ ᱛᱟᱵᱚᱱᱟ, ᱠᱩᱞᱤ ᱠᱤᱫᱤᱧᱟᱢ, ᱟᱹᱰᱤ ᱨᱟᱹᱥᱠᱟᱹ᱾ ᱱᱚᱝᱠᱟ ᱜᱮ ᱢᱚᱛᱞᱚᱵ ᱠᱤ ᱤᱧ ᱦᱚᱧ ᱟᱹᱭᱠᱟᱹᱣ ᱡᱮᱢᱚᱱ ᱪᱚᱞᱚ ᱵᱷᱟᱭ, ᱳ ᱟᱢ ᱦᱚᱸ ᱫᱩᱢᱠᱟᱹ ᱠᱷᱚᱡ ᱠᱟᱱ ᱜᱮᱭᱟᱢ, ᱛᱚ ᱟᱹᱰᱤ ᱢᱚᱡᱽ, ᱵᱟᱱᱟ ᱦᱚᱲ ᱫᱩᱢᱠᱟᱹ ᱠᱷᱚᱡ ᱜᱮ᱾ ᱛᱚ ᱭᱟᱨ, ᱪᱮᱫ ᱠᱚ ᱪᱮᱠᱟ ᱵᱟᱲᱟᱭ ᱦᱩᱭᱩᱜ ᱠᱟᱱᱟ? ᱤᱧ ᱢᱟ ᱦᱚᱸ ᱚᱱᱠᱟ ᱵᱷᱤᱰᱤᱭᱳ ᱠᱚ ᱵᱟᱹᱧ ᱟᱹᱜᱩᱭᱮᱫ ᱛᱟᱵᱚᱱᱟ᱾ ᱛᱚ ᱵᱷᱤᱰᱤᱭᱳ ᱟᱹᱜᱩ ᱢᱟᱧ ᱢᱮᱱᱫᱟ ᱦᱟᱸᱜ, ᱪᱮᱫᱟᱜ ᱥᱮ ᱟᱭᱢᱟ ᱫᱤᱱ ᱪᱮᱱᱮᱞ ᱨᱮ ᱵᱟᱹᱧ ᱦᱤᱡᱩᱜ ᱠᱟᱱ ᱛᱟᱦᱮᱱ ᱛᱟᱵᱚᱱ᱾ ᱛᱚ ᱪᱮᱱᱮᱞ ᱨᱮ ᱢᱚᱛᱞᱚᱵ ᱠᱤ ᱪᱮᱫ ᱦᱚᱸ ᱵᱟᱹᱧ ᱟᱯᱰᱮᱴ ᱤᱧ ᱟᱹᱜᱩᱭᱮᱫ ᱠᱟᱱ ᱛᱟᱦᱮᱱᱟ᱾ ᱛᱚ ᱟᱹᱜᱩ ᱨᱮᱭᱟᱜ ᱤᱧ ᱠᱳᱥᱤᱥᱮᱫ ᱠᱟᱱ ᱛᱟᱵᱚᱱᱟ, ᱥᱮ ᱱᱤᱭᱩ ᱵᱷᱤᱰᱤᱭᱳ ᱟᱹᱜᱩ ᱨᱮᱭᱟᱜ ᱤᱧ ᱛᱮᱭᱟᱨ ᱨᱮ ᱵᱚᱞᱮ ᱢᱤᱱᱟᱹᱧ ᱠᱟᱫᱤᱧᱟ᱾ ᱛᱚ ᱥᱟᱱᱛᱟᱞᱤ ᱨᱮ ᱦᱟᱸᱜ ᱵᱟᱰᱟᱭ ᱜᱮᱵᱚᱱ, ᱥᱟᱱᱛᱟᱞᱤ ᱵᱷᱤᱰᱤᱭᱳ ᱮᱞᱵᱟᱢ ᱫᱚ ᱦᱟᱸᱜ ᱚᱱᱠᱟ ᱵᱟᱝ ᱪᱟᱞᱟᱜ ᱠᱟᱱᱟ, ᱦᱮᱸ ᱥᱮ? ᱪᱮᱫᱟᱜ ᱥᱮ ᱵᱚᱦᱩᱛ ᱦᱤ ᱠᱚᱢ ᱵᱚᱱ ᱧᱮᱞ ᱮᱫᱟ, ᱤᱱᱠᱟ ᱵᱚᱱ ᱧᱮᱞᱟ 10 ᱢᱤᱞᱤᱭᱚᱱ, 5 ᱢᱤᱞᱤᱭᱚᱱ, 6-7 ᱢᱤᱞᱤᱭᱚᱱ, ᱢᱚᱛᱞᱚᱵ ᱠᱤ᱾ ᱛᱚ ᱤᱱᱟᱹ ᱠᱷᱚᱡ ᱡᱟᱫᱟ ᱵᱟᱝ ᱪᱟᱞᱟᱜ ᱠᱟᱱᱟ, ᱦᱮᱸ᱾ ᱛᱚ 6-7 ᱢᱤᱞᱤᱭᱚᱱ ᱨᱮᱭᱟᱜ ᱤᱱᱠᱟᱢ ᱯᱮ ᱵᱟᱰᱟᱭ ᱜᱮᱭᱟ, ᱛᱚ ᱡᱟᱹᱥᱛᱤ ᱵᱟᱹᱱᱩᱜᱼᱟ ᱦᱟᱸᱜ᱾ ᱟᱨ ᱡᱟᱦᱟᱸ ᱠᱚ ᱛᱚ ᱪᱮᱫ ᱮᱢ ᱢᱮᱱᱫᱟ ᱦᱟᱸᱜ, ᱢᱚᱛᱞᱚᱵ ᱠᱤ ᱤᱧᱟᱹᱜ ᱟᱹᱛᱩ ᱫᱚ ᱯᱟᱲᱟᱜ ᱠᱟᱱᱟ, ᱵᱟᱰᱟᱭ ᱠᱷᱟᱡ ᱯᱮ ᱦᱟᱸᱜ, ᱱᱟᱣᱟ ᱥᱟᱹᱨ, ᱡᱟᱦᱟᱸ ᱫᱚ ᱨᱟᱹᱲᱩ ᱢᱮᱞᱟ ᱞᱟᱜᱟᱜ ᱠᱟᱱᱟ᱾ ᱛᱚ ᱟᱢ ᱠᱩᱞᱤ ᱠᱤᱫᱤᱧᱟ, ᱛᱚ ᱟᱹᱰᱤ ᱢᱚᱡᱽ ᱨᱟᱹᱥᱠᱟᱹ᱾ ᱛᱚ ᱨᱟᱹᱲᱩ ᱢᱮᱞᱟ ᱡᱟᱦᱟᱸ ᱫᱚ ᱢᱚᱛᱞᱚᱵ ᱠᱤ 3 ᱫᱤᱱ ᱨᱮᱭᱟᱜ ᱞᱟᱜᱟᱜᱼᱟ, ᱛᱚ ᱡᱟᱱᱩᱣᱟᱨᱤ ᱢᱟᱹᱦᱱᱟᱹ ᱨᱮ, ᱛᱚ ᱯᱟᱨᱚᱢ ᱱᱟ, ᱟᱢ ᱧᱮᱞ ᱞᱮᱫ ᱠᱷᱟᱡ, ᱪᱟᱞᱟᱣ ᱞᱮᱱ ᱠᱷᱟᱡ ᱫᱚᱢ ᱧᱮᱞ ᱞᱮᱫ ᱜᱮᱭᱟ ᱱᱟᱦᱟᱜ᱾ ᱟᱨ ᱡᱟᱦᱟᱸᱭ ᱠᱚ ᱦᱟᱸᱜ ᱵᱟᱯᱮ ᱧᱮᱞ ᱵᱟᱲᱟ ᱟᱠᱟᱫ ᱠᱷᱟᱡ ᱫᱚ, ᱚᱸᱰᱮ ᱫᱚ ᱞᱚᱞᱚ ᱫᱟᱜ ᱢᱮᱞᱟ ᱦᱩᱭᱩᱜᱼᱟ᱾ ᱡᱟᱦᱟᱸᱭ ᱠᱚ ᱫᱩᱨᱤᱭᱟᱹ ᱵᱚᱪᱷᱚᱨ ᱦᱤᱡᱩᱜ ᱛᱟᱵᱚᱱ ᱯᱮ, ᱪᱮᱫᱟᱜ ᱥᱮ ᱚᱱᱟ ᱫᱚ ᱚᱱᱠᱟ ᱥᱚᱨᱠᱟᱨᱤ ᱢᱮᱞᱟ ᱠᱟᱱ ᱜᱮᱭᱟ, ᱟᱫᱚ ᱚᱱᱟ ᱤᱭᱟᱹᱛᱮ ᱚᱱᱟ ᱫᱚ ᱵᱟᱠᱚ ᱵᱚᱱᱫᱚᱭᱟ ᱟᱞᱮ ᱴᱷᱮᱡ ᱢᱮᱞᱟ ᱫᱚ᱾ ᱡᱮᱭᱥᱮ ᱠᱤ ᱢᱚᱛᱞᱚᱵ ᱠᱤ ᱚᱱᱟ ᱫᱚ ᱥᱚᱨᱠᱟᱨᱤ ᱢᱮᱞᱟ ᱠᱟᱱᱟ ᱛᱚ, ᱵᱟᱲᱟᱭ ᱜᱮᱭᱟᱵᱚᱱ ᱛᱚ, ᱥᱚᱨᱠᱟᱨᱤ ᱢᱮᱞᱟ ᱫᱚ ᱵᱟᱝ ᱵᱚᱱᱫᱚᱜᱼᱟ, ᱮᱴᱟᱜ ᱢᱮᱞᱟ ᱫᱚ ᱦᱩᱭ ᱫᱟᱲᱮᱭᱟᱜᱼᱟ ᱵᱚᱱᱫᱚᱜᱼᱟ᱾ कहाँ घूम रहा है? ᱟᱨ ᱞᱟᱹᱭ ᱛᱟᱵᱚᱱ ᱯᱮ, ᱠᱩᱞᱤᱧ ᱛᱟᱵᱚᱱ ᱯᱮ ᱠᱷᱚᱵᱚᱨ ᱠᱚ᱾ ᱚᱱᱠᱟᱜᱮ ᱢᱚᱛᱞᱚᱵ ᱠᱤ ᱞᱟᱭᱤᱵᱷ ᱨᱮ ᱱᱚᱝᱠᱟᱧ ᱦᱤᱡᱩᱜ ᱛᱟᱵᱚᱱᱟ ᱫᱤᱱᱟᱹᱢ ᱦᱤᱞᱳᱜ ᱜᱮ, ᱪᱮᱫᱟᱜ ᱥᱮ ᱱᱤᱛᱚᱜ ᱪᱮᱱᱮᱞ ᱵᱚᱦᱩᱛ ᱫᱤᱱ ᱠᱷᱚᱱ ᱰᱮᱰ ᱠᱟᱱᱟ ᱛᱚ, ᱟᱫᱚ ᱚᱱᱟ ᱵᱚᱱ ᱨᱩᱣᱟᱹᱲᱟ, ᱱᱤᱭᱩ ᱵᱷᱤᱰᱤᱭᱳ ᱵᱚᱱ ᱟᱹᱜᱩᱭᱟ, ᱛᱷᱚᱲᱟ ᱢᱚᱡᱽ ᱧᱚᱜ ᱟᱹᱭᱠᱟᱹᱜᱼᱟ, ᱥᱮᱨᱮᱧ ᱠᱚᱵᱚᱱ ᱟᱹᱜᱩᱭᱟ᱾ ᱛᱚ ᱚᱱᱟ ᱞᱟᱹᱜᱤᱫ ᱤᱧ ᱦᱩᱫᱤᱥᱚᱜ ᱠᱟᱱ ᱛᱟᱵᱚᱱᱟ᱾ ᱛᱚ ᱚᱱᱟ ᱞᱟᱹᱜᱤᱫ ᱛᱤᱧ ᱢᱮᱱᱫᱟ, ᱪᱚᱞᱚ ᱟᱪᱪᱷᱟ, ᱛᱷᱚᱲᱟ ᱫᱤᱱ ᱫᱚ ᱞᱟᱭᱤᱵᱷ ᱨᱤᱧ ᱦᱤᱡᱩᱜ ᱛᱟᱵᱚᱱᱟ, ᱟᱯᱮ ᱠᱚ ᱥᱟᱶ ᱧᱟᱯᱟᱢ ᱞᱟᱹᱜᱤᱫ, ᱟᱯᱮ ᱠᱚ ᱥᱟᱶ ᱨᱚᱯᱚᱲ ᱵᱟᱠᱷᱨᱟ᱾ ᱡᱟᱦᱟᱸᱭ ᱠᱚ ᱢᱚᱛᱞᱚᱵ ᱠᱤ ᱡᱟᱦᱟᱱᱟᱜ ᱠᱩᱠᱞᱤ ᱨᱮᱱᱟᱜ ᱦᱮᱱᱟᱜ ᱟᱠᱟᱫ ᱯᱮᱭᱟ ᱥᱮ ᱤᱧᱟᱹᱜ ᱠᱚᱱᱴᱟᱠᱴ ᱱᱟᱢᱵᱟᱨ ᱫᱚ ᱡᱚᱛᱚ ᱦᱚᱲ ᱴᱷᱮᱱ ᱛᱚ ᱵᱟᱹᱱᱩᱜᱼᱟ, ᱛᱚ ᱧᱟᱯᱟᱢᱚᱜ ᱟᱯᱮ, ᱱᱚᱝᱠᱟ ᱵᱚᱱ ᱧᱟᱯᱟᱢᱚᱜᱼᱟ ᱚᱱᱞᱟᱭᱤᱱ ᱨᱮ, ᱠᱩᱞᱤᱧ ᱯᱮ, ᱟᱯᱮ ᱦᱚᱸ ᱵᱟᱰᱟᱭ ᱯᱮᱭᱟᱹᱧ ᱚᱠᱟ ᱠᱚᱨᱮ ᱠᱷᱚᱱ ᱯᱮ ᱧᱮᱞ ᱮᱫᱟ᱾ ᱚᱸᱰᱮᱢ ᱜᱮᱫ ᱮᱱ ᱚᱸᱰᱮ᱾ ᱱᱚᱜᱼᱚᱭ, ᱱᱚᱜᱼᱚᱭ, ᱵᱟᱨ ᱯᱮ ᱴᱷᱮᱱ ᱜᱮᱫ᱾ ᱟᱨ ᱵᱷᱤᱰᱤᱭᱳ ᱮᱞᱵᱟᱢ ᱵᱟᱨᱮ ᱛᱮᱦᱚᱸ ᱡᱩᱫᱤ ᱱᱟᱣᱟ ᱱᱟᱣᱟ ᱪᱮᱱᱮᱞ ᱠᱚ ᱦᱮᱱᱟᱜ ᱟᱠᱟᱫ ᱛᱟᱯᱮᱭᱟ, ᱛᱚ ᱩᱱᱠᱩ ᱠᱚᱨᱮ ᱦᱚᱸ ᱡᱟᱦᱟᱸᱭ ᱠᱚ ᱡᱩᱫᱤ ᱵᱟᱰᱟᱭ ᱥᱟᱱᱟᱭᱮᱫ ᱯᱮ ᱠᱷᱟᱡ ᱥᱮ ᱡᱟᱱᱠᱟᱨᱤ ᱵᱟᱹᱱᱩᱜ ᱛᱟᱯᱮ ᱠᱷᱟᱡ, ᱛᱚ ᱚᱱᱟ ᱵᱟᱨᱮ ᱛᱮᱦᱚᱸᱧ ᱞᱟᱹᱭ ᱟᱯᱮᱭᱟ᱾ ᱛᱚ ᱠᱤᱪᱷᱩ ᱠᱤᱪᱷᱩ ᱜᱟᱱ ᱡᱟᱦᱟᱱᱟᱜ ᱠᱚ ᱯᱨᱚᱵᱞᱮᱢ ᱚᱱᱠᱟ ᱯᱮ ᱯᱷᱮᱥ ᱮᱫ ᱠᱟᱱ ᱠᱷᱟᱡ ᱥᱮ ᱱᱤᱭᱩ ᱵᱷᱤᱰᱤᱭᱳ ᱮᱞᱵᱟᱢ ᱠᱚᱦᱚᱸ ᱯᱮ ᱛᱮᱭᱟᱨ ᱯᱮ ᱢᱮᱱᱮᱫ ᱠᱟᱱ ᱠᱷᱟᱡ ᱥᱮ ᱚᱨ ᱵᱷᱤ ᱢᱚᱛᱞᱚᱵ ᱚᱱᱠᱟᱱᱟᱜ ᱡᱟᱦᱟᱱᱟᱜ ᱯᱮ ᱦᱩᱫᱤᱥᱮᱫ ᱠᱟᱱ ᱠᱷᱟᱡ ᱱᱤᱭᱩ ᱮᱞᱵᱟᱢ ᱵᱮᱱᱟᱣ ᱨᱮᱱᱟᱜ ᱥᱮ ᱚᱱᱟᱨᱮ ᱵᱟᱡᱮᱴ ᱣᱟᱜᱮᱨᱟ ᱠᱩᱪ ᱵᱷᱤ ᱠᱩᱞᱤ ᱨᱮᱱᱟᱜ ᱠᱚᱥᱪᱮᱱ ᱦᱮᱱᱟᱜ ᱛᱟᱯᱮ ᱠᱷᱟᱡ ᱫᱚᱯᱮ ᱠᱩᱞᱤ ᱫᱟᱲᱮᱭᱟᱫᱤᱧᱟ ᱦᱟᱸᱜ, ᱠᱩᱞᱤ ᱫᱟᱲᱮᱭᱟᱹᱧᱟ ᱟᱨ ᱦᱟᱸᱜ ᱞᱟᱹᱭ ᱯᱮᱭᱟᱹᱧ ᱵᱚᱞᱮ᱾ ᱟᱨ ᱪᱮᱫ ᱤᱧ ᱢᱮᱱ ᱛᱟᱵᱚᱱᱟ ᱭᱟᱨ, ᱫᱩᱠ ᱫᱚ ᱵᱩᱡᱷᱟᱹᱜ ᱠᱟᱱ ᱜᱮᱭᱟ, ᱵᱷᱤᱰᱤᱭᱳ ᱵᱟᱝ ᱟᱹᱜᱩ ᱦᱤᱡᱩᱜ ᱠᱟᱱᱟ, ᱵᱷᱤᱰᱤᱭᱳ ᱵᱟᱵᱚᱱ ᱟᱹᱜᱩᱭᱮᱫᱟ, ᱢᱚᱡᱟ ᱵᱟᱝ ᱟᱹᱭᱠᱟᱹᱜ ᱠᱟᱱᱟ᱾ ᱟᱨ ᱪᱮᱫ ᱤᱧ ᱢᱮᱱᱟ, ᱵᱷᱤᱰᱤᱭᱳ ᱫᱚ ᱟᱫᱚ ᱤᱧ ᱫᱩᱧ ᱢᱮᱱᱮᱫ ᱠᱟᱱ ᱛᱟᱦᱮᱱ ᱵᱚᱞᱮ, ᱢᱮᱱᱮᱫ ᱠᱟᱹᱱᱟᱹᱧ ᱱᱤᱛᱚᱝ ᱫᱚ ᱦᱟᱸᱜ ᱟᱹᱜᱩᱭᱟᱵᱚᱱ ᱟᱨ ᱢᱚᱡᱽ ᱢᱚᱡᱽ ᱵᱷᱤᱰᱤᱭᱳ, ᱢᱚᱡᱽ ᱢᱚᱡᱽ ᱥᱮᱨᱮᱧ᱾ ᱪᱮᱫᱟᱜ ᱥᱮ ᱵᱚᱦᱩᱛ ᱫᱤᱱ ᱠᱷᱚᱱ ᱦᱟᱸᱜ ᱤᱧ ᱫᱚ ᱢᱚᱛᱞᱚᱵ ᱠᱤ ᱴᱨᱮᱰᱤᱥᱚᱱᱟᱞ ᱥᱚᱝ ᱨᱮᱱᱟᱜ ᱵᱷᱤᱰᱤᱭᱳ ᱫᱚ ᱦᱟᱸᱜ ᱵᱟᱹᱧ ᱟᱹᱜᱩ ᱟᱠᱟᱫ ᱛᱟᱵᱚᱱᱟ, ᱛᱷᱚᱲᱟ ᱵᱟᱲᱤᱭᱟ ᱢᱟᱪᱷᱟᱛᱮ᱾ ᱛᱚ ᱴᱨᱮᱰᱤᱥᱚᱱᱟᱞ ᱥᱚᱝ ᱦᱩᱫᱤᱥ ᱵᱟᱲᱟᱭᱮᱫ ᱠᱟᱱ ᱛᱟᱵᱚᱱᱟ᱾ ᱛᱚ ᱴᱨᱮᱰᱤᱥᱚᱱᱟᱞ ᱥᱚᱝ ᱦᱚᱸ ᱢᱚᱛᱞᱚᱵ ᱠᱤ ᱢᱤᱫ ᱫᱚᱢ ᱵᱮᱱᱟᱣ, ᱢᱚᱛᱞᱚᱵ ᱵᱮᱱᱟᱣ ᱞᱮᱜᱟᱭ ᱛᱟᱵᱚᱱᱟᱹᱧ, ᱪᱮᱫᱟᱜ ᱥᱮ ᱴᱨᱮᱰᱤᱥᱚᱱᱟᱞ ᱥᱚᱝ ᱫᱚ ᱦᱟᱸᱜ ᱟᱹᱰᱤ ᱜᱟᱱ ᱦᱚᱲ ᱵᱚᱱ ᱠᱩᱥᱤᱭᱟᱜᱼᱟ, ᱟᱨ ᱤᱧ ᱫᱚ ᱦᱟᱸᱜ ᱵᱟᱹᱧ ᱵᱮᱱᱟᱣ ᱞᱮᱜᱟᱣ ᱠᱟᱫᱟ᱾ ᱛᱚ ᱴᱨᱮᱰᱤᱥᱚᱱᱟᱞ ᱥᱚᱝ ᱤᱧ ᱵᱮᱱᱟᱣ ᱞᱮᱜᱟᱭ ᱛᱟᱵᱚᱱᱟ ᱤᱧ ᱫᱚ ᱱᱟᱦᱟᱜ᱾ ᱟᱨ ᱵᱟᱹᱠᱤ ᱥᱮᱨᱮᱧ ᱫᱚ ᱵᱚᱱ ᱵᱮᱱᱟᱣ ᱠᱷᱟᱡ ᱫᱚ ᱦᱟᱸᱜ, ᱛᱚ ᱱᱟᱜᱽᱯᱩᱨᱤ ᱵᱚᱱ ᱵᱮᱱᱟᱣ ᱠᱷᱟᱡ ᱫᱚ ᱱᱮ ᱦᱚᱲ ᱫᱚ ᱱᱟᱜᱽᱯᱩᱨᱤ ᱦᱤᱨᱳ ᱵᱚᱱ ᱵᱟᱝ ᱠᱟᱱᱟ ᱛᱚ, ᱵᱟᱲᱟᱭ ᱜᱮᱭᱟᱵᱚᱱ ᱱᱟᱜᱽᱯᱩᱨᱤ ᱦᱤᱨᱳ ᱞᱟᱹᱜᱤᱫ ᱫᱚ ᱟᱹᱰᱤ ᱮᱰᱵᱷᱟᱱᱥ, ᱢᱚᱛᱞᱚᱵ ᱠᱤ ᱰᱟᱱᱥ ᱠᱚ ᱡᱟᱹᱨᱩᱲᱟ, ᱵᱚᱦᱩᱛ ᱠᱩᱪ ᱡᱟᱹᱨᱩᱲᱟ ᱭᱟᱨ᱾ ᱤᱧ ᱫᱚ ᱪᱮᱫ ᱤᱧ ᱢᱮᱱᱟ, ᱟᱯᱮ ᱦᱚᱸᱯᱮ ᱵᱟᱲᱟᱭ ᱜᱮᱭᱟ᱾ ᱤᱧ ᱢᱟ ᱤᱱᱠᱟ ᱦᱟᱸᱜ ᱤᱱᱟᱹᱜ ᱠᱟᱡᱟᱠ ᱰᱟᱱᱥ ᱦᱚᱸ ᱵᱟᱹᱧ ᱵᱟᱲᱟᱭᱟ ᱛᱚ᱾ ᱛᱚ ᱞᱟᱹᱭ ᱛᱟᱵᱚᱱ ᱯᱮ᱾ ᱟᱨ ᱢᱚᱛᱞᱚᱵ ᱠᱤ ᱱᱟᱜᱽᱯᱩᱨᱤ ᱰᱟᱱᱥ ᱞᱟᱹᱜᱤᱫ ᱫᱚ ᱵᱚᱦᱩᱛ ᱦᱤ ᱡᱟᱫᱟ ᱰᱟᱱᱥ ᱥᱴᱮᱯ ᱡᱟᱹᱨᱩᱲᱟ, ᱵᱚᱦᱩᱛ ᱛᱟᱜᱽᱲᱟ ᱴᱟᱭᱤᱯ ᱨᱮᱭᱟᱜ ᱰᱟᱱᱥ ᱫᱚᱨᱠᱟᱨᱟ᱾ ᱛᱚ ᱚᱱᱟ ᱤᱭᱟᱹᱛᱮ ᱱᱟᱜᱽᱯᱩᱨᱤ ᱫᱚ ᱦᱟᱸᱜ ᱵᱚᱱ ᱵᱮᱱᱟᱣ ᱠᱷᱟᱡ ᱫᱚ ᱥᱤᱨᱯ ᱤᱧ ᱫᱚ ᱯᱨᱚᱰᱭᱩᱥᱟᱨ ᱤᱧ ᱵᱮᱱᱟᱜ ᱛᱟᱵᱚᱱᱟ, ᱵᱮᱱᱟᱣ ᱦᱚᱪᱚ ᱠᱚᱣᱟ ᱵᱚᱱ ᱱᱟᱜᱽᱯᱩᱨᱤ ᱵᱟᱞᱟ ᱦᱤᱨᱳ ᱜᱮ᱾ ᱛᱚ ᱚᱱᱟᱜᱤᱧ ᱦᱩᱫᱤᱥᱮᱫ ᱠᱟᱱ ᱛᱟᱵᱚᱱᱟ᱾ ᱛᱚ ᱛᱤᱱᱟᱹᱜ ᱦᱚᱲ ᱥᱟᱯᱳᱨᱴ ᱯᱮ ᱮᱢᱚᱜ ᱠᱟᱱᱟ ᱦᱟᱸᱜ ᱱᱟᱜᱽᱯᱩᱨᱤ ᱥᱮᱫ ᱠᱷᱚᱡ, ᱛᱤᱱᱟᱹᱜ ᱦᱚᱲ ᱯᱮ ᱟᱯᱮ ᱯᱮ, ᱢᱚᱛᱞᱚᱵ ᱠᱤ ᱯᱮ ᱢᱮᱱᱫᱟ ᱪᱚᱞᱚ ᱟᱪᱪᱷᱟ ᱱᱟᱜᱽᱯᱩᱨᱤ ᱵᱚᱱ ᱵᱮᱱᱟᱣᱟ ᱢᱤᱫ ᱫᱷᱟᱣ᱾ ᱢᱚᱛᱞᱚᱵ ᱟᱵᱚ ᱫᱩᱢᱠᱟ ᱡᱤᱞᱟᱹ ᱠᱷᱚᱱ ᱢᱟ ᱱᱟᱜᱽᱯᱩᱨᱤ ᱟᱭᱢᱟ ᱦᱚᱲ ᱜᱮᱵᱚᱱ ᱵᱮᱱᱟᱣ ᱮᱫᱟ᱾ ᱛᱚ ᱭᱟᱨ ᱢᱚᱛᱞᱚᱵ ᱢᱤᱫ ᱫᱚᱢ ᱴᱨᱟᱭ ᱞᱮᱜᱟ ᱵᱚᱱ ᱫᱩᱢᱠᱟ ᱡᱤᱞᱟᱹ ᱠᱷᱚᱡ ᱦᱚᱸ ᱛᱷᱚᱲᱟ ᱟᱵᱚᱣᱟᱜ ᱪᱮᱱᱮᱞ ᱠᱷᱚᱡ ᱪᱮᱫ ᱞᱮᱠᱟ ᱱᱟᱜᱽᱯᱩᱨ ᱨᱮ ᱛᱤᱱᱟᱹᱜ ᱥᱟᱯᱳᱨᱴ ᱵᱚᱱ ᱧᱟᱢᱟ᱾ ᱪᱮᱫᱟᱜ ᱥᱮ ᱱᱟᱜᱽᱯᱩᱨᱤ ᱨᱮᱫᱚ ᱵᱚᱱ ᱵᱟᱰᱟᱭ ᱜᱮᱭᱟ ᱛᱚ, ᱵᱚᱦᱩᱛ ᱦᱤ ᱡᱟᱫᱟ ᱥᱟᱯᱳᱨᱴ ᱧᱟᱢᱚᱜᱼᱟ, ᱵᱚᱦᱩᱛ ᱦᱤ ᱡᱟᱫᱟ ᱵᱷᱤᱭᱩ ᱦᱤᱡᱩᱜᱼᱟ᱾ ᱟᱨ ᱢᱚᱛᱞᱚᱵ ᱠᱤ ᱵᱟᱯᱞᱟ ᱠᱚᱨᱮ ᱟᱨ ᱡᱟᱭᱜᱟ ᱠᱚᱨᱮ ᱵᱚᱦᱩᱛ ᱰᱤᱡᱮ ᱠᱚᱨᱮ ᱵᱚᱦᱩᱛ ᱵᱟᱡᱟᱜᱼᱟ ᱱᱟᱜᱽᱯᱩᱨᱤ ᱥᱮᱨᱮᱧ᱾ ᱮᱥᱟ ᱫᱚ ᱵᱟᱝ ᱠᱟᱱᱟ ᱵᱚᱞᱮ ᱥᱟᱱᱛᱟᱞᱤ ᱥᱮᱨᱮᱧ ᱦᱚᱸ ᱵᱟᱝ ᱠᱚ ᱵᱟᱡᱟᱣᱟ ᱥᱮ ᱥᱟᱱᱛᱟᱞᱤ ᱥᱮᱨᱮᱧ ᱵᱟᱠᱚ ᱟᱸᱡᱚᱢᱟ᱾ ᱛᱚ ᱟᱸᱡᱚᱢ ᱜᱮᱭᱟᱵᱚᱱ ᱥᱟᱱᱛᱟᱞᱤ ᱥᱮᱨᱮᱧ ᱦᱚᱸ᱾ ᱛᱚ ᱠᱷᱟᱥ ᱠᱟᱨᱛᱮ ᱵᱚᱞᱮ ᱱᱟᱜᱽᱯᱩᱨᱤ ᱥᱮᱨᱮᱧ ᱫᱚ ᱟᱫᱟᱨ ᱠᱟᱥᱴ ᱨᱮᱱ ᱦᱚᱲ ᱦᱚᱸᱠᱚ ᱟᱸᱡᱚᱢᱟ ᱥᱮ᱾ ᱟᱨ ᱟᱵᱚᱣᱟᱜ ᱥᱮᱨᱮᱧ ᱫᱚ ᱧᱮᱞᱮᱫ ᱠᱟᱱ ᱜᱮᱭᱟᱵᱚᱱ ᱵᱚᱦᱩᱛ ᱛᱤᱱᱟᱹᱜ ᱯᱟᱨᱥᱮᱱᱴ ᱦᱚᱲ ᱦᱮᱱᱟᱜ ᱟᱠᱟᱫ ᱵᱚᱱᱟ, ᱯᱷᱤᱨ ᱵᱷᱤ ᱵᱚᱦᱩᱛ ᱦᱤ ᱢᱚᱛᱞᱚᱵ ᱠᱚᱢ ᱜᱮ ᱪᱟᱞᱟᱜ ᱠᱟᱱᱟ᱾ ᱩᱥ ᱦᱤᱥᱟᱵ ᱛᱮᱫᱚ ᱱᱟᱜᱽᱯᱩᱨᱤ ᱥᱮᱨᱮᱧ ᱫᱚ ᱧᱮᱞᱮᱫ ᱠᱟᱱᱟ ᱵᱚᱱ ᱵᱚᱦᱩᱛ ᱡᱟᱫᱟ ᱵᱷᱤᱭᱩ ᱦᱤᱡᱩᱜ ᱠᱟᱱᱟ, ᱡᱚᱛᱚ ᱠᱟᱥᱴ ᱨᱮᱱ ᱦᱚᱲ ᱠᱚ ᱧᱮᱞ ᱮᱫᱟ᱾ ᱪᱮᱫᱟᱜ ᱥᱮ ᱱᱟᱜᱽᱯᱩᱨᱤ ᱥᱮᱨᱮᱧ ᱜᱮ ᱚᱱᱠᱟᱱᱟᱜ ᱠᱟᱱᱟ᱾ ᱚᱱᱟ ᱨᱮᱭᱟᱜ ᱫᱷᱩᱱ ᱦᱚᱸ ᱟᱞᱟᱜᱽ ᱥᱴᱟᱭᱤᱞ ᱜᱮᱭᱟ, ᱚᱱᱟ ᱨᱮᱭᱟᱜ ᱢᱤᱭᱩᱡᱤᱠ ᱦᱚᱸ ᱠᱚ ᱛᱷᱚᱲᱟ ᱫᱷᱟᱠᱟᱲ ᱢᱟᱪᱷᱟ ᱜᱮᱭᱟ᱾ ᱛᱚ ᱟᱭᱢᱟ ᱥᱮᱨᱮᱧ ᱵᱚᱱ ᱟᱸᱡᱚᱢ ᱠᱟᱫᱟ, ᱟᱭᱢᱟ ᱥᱮᱨᱮᱧ ᱢᱚᱡᱽ ᱢᱚᱡᱽ ᱱᱤᱛᱚᱜ ᱩᱰᱩᱝ ᱠᱟᱱᱟ ᱥᱟᱭᱟᱨᱟ ᱥᱮᱨᱮᱧ ᱱᱟᱜᱽᱯᱩᱨᱤ ᱨᱮ᱾ ᱛᱚ ᱚᱱᱟ ᱦᱚᱸ ᱛᱤᱱᱟᱹᱜ ᱢᱚᱡᱽ ᱪᱟᱞᱟᱜ ᱠᱟᱱ ᱛᱟᱠᱚᱣᱟ᱾ ᱱᱤᱛᱚᱜ ᱮᱠ ᱢᱟᱹᱦᱱᱟᱹ ᱦᱚᱸ ᱟᱹᱣᱨᱤ ᱦᱩᱭᱩᱜᱼᱟ, ᱛᱤᱱᱟᱹᱜ ᱢᱤᱞᱤᱭᱚᱱ ᱪᱟᱞᱟᱣᱱᱟ᱾ ᱛᱚ ᱭᱟᱨ ᱛᱤᱱᱟᱹᱜ ᱢᱚᱡᱽ ᱨᱮᱥᱯᱚᱱᱥ ᱠᱚ ᱮᱢᱚᱜ ᱠᱟᱱᱟ ᱱᱟᱜᱽᱯᱩᱨᱤ ᱠᱚᱨᱮ, ᱛᱤᱱᱟᱹᱜ ᱢᱚᱡᱽ ᱥᱟᱯᱳᱨᱴ ᱠᱚ ᱮᱢᱚᱜ ᱠᱟᱱᱟ ᱩᱱᱠᱩ ᱚᱰᱤᱭᱮᱱᱥ ᱠᱚ ᱮᱱᱛᱮᱫ, ᱩᱱᱠᱩ ᱯᱨᱚᱰᱩᱥ ᱫᱟᱭ, ᱡᱟᱦᱟᱸᱭ ᱯᱚᱭᱥᱟ ᱯᱷᱟᱥᱟᱣ ᱫᱟ, ᱯᱚᱭᱥᱟ ᱞᱟᱜᱟᱣ ᱫᱟ, ᱩᱱᱤ ᱦᱚᱸ ᱢᱚᱡᱽ ᱜᱮ ᱟᱹᱭᱠᱟᱹᱣ ᱫᱟ, ᱪᱚᱞᱚ ᱵᱷᱟᱭ ᱤᱧᱟᱹᱜ ᱵᱷᱤᱰᱤᱭᱳ ᱟᱹᱰᱤ ᱢᱚᱡᱽ ᱵᱮᱱᱟᱣ ᱠᱤᱫᱟᱹᱧ, ᱟᱹᱰᱤ ᱢᱚᱡᱽ ᱵᱷᱤᱭᱩ ᱪᱟᱞᱟᱣᱱᱟ, ᱟᱹᱰᱤ ᱢᱚᱡᱽ ᱯᱚᱭᱥᱟ ᱨᱩᱣᱟᱹᱲᱮᱱ ᱛᱤᱧᱟᱹ, ᱢᱚᱛᱞᱚᱵ ᱠᱤ ᱟᱹᱰᱤ ᱢᱚᱡᱽ ᱨᱟᱹᱥᱠᱟᱹ ᱟᱹᱭᱠᱟᱹᱣ ᱠᱮᱫᱟ᱾ ᱟᱨ ᱥᱟᱱᱛᱟᱞᱤ ᱵᱷᱤᱰᱤᱭᱳ ᱫᱚ ᱧᱮᱞᱮᱫ ᱠᱟᱱ ᱜᱮᱭᱟ ᱵᱚᱱ, ᱢᱤᱫ ᱢᱟᱹᱦᱱᱟᱹ ᱨᱮ 2 ᱞᱟᱠᱷ, 4 ᱞᱟᱠᱷ, 5 ᱞᱟᱠᱷ, ᱤᱱᱟᱹ ᱠᱷᱚᱱ ᱰᱷᱮᱨ ᱵᱟᱝ ᱪᱟᱞᱟᱜ ᱠᱟᱱᱟ᱾ ᱞᱟᱜᱽ ᱵᱷᱟᱜᱽ ᱞᱟᱜᱽ ᱵᱷᱟᱜᱽ ᱢᱤᱞᱤᱭᱚᱱ ᱨᱮ ᱪᱟᱞᱟᱜᱼᱟ, ᱢᱤᱞᱤᱭᱚᱱ 2, 3, 4, ᱚᱨ ᱡᱟᱫᱟ 2-3 ᱢᱤᱞᱤᱭᱚᱱ ᱛᱚ ᱠᱟᱯᱷᱤ᱾ ᱱᱮᱛᱟᱨ ᱢᱟ ᱵᱚᱦᱩᱛ ᱢᱩᱥᱠᱤᱞ ᱛᱮ ᱵᱟᱝ ᱪᱟᱞᱟᱜ ᱠᱟᱱᱟ ᱵᱷᱤᱰᱤᱭᱳ, ᱵᱷᱤᱭᱩ ᱜᱮ ᱵᱟᱝ ᱦᱤᱡᱩᱜ ᱠᱟᱱᱟ᱾ ᱯᱮᱦᱞᱮ ᱯᱮᱦᱞᱮ ᱥᱟᱱᱛᱟᱞᱤ ᱤᱱᱰᱟᱥᱴᱨᱤ ᱨᱮᱵᱚᱱ ᱧᱮᱞᱮᱫ ᱠᱟᱱ ᱜᱮᱭᱟ, ᱯᱷᱟᱥᱴ, ᱢᱚᱛᱞᱚᱵ ᱠᱤ ᱵᱚᱦᱩᱛ ᱡᱟᱫᱟ ᱦᱟᱭ ᱵᱷᱤᱭᱩᱥ ᱨᱮᱵᱚᱱ ᱧᱮᱞ ᱞᱮᱠᱷᱟᱡ ᱫᱚ ᱟᱵᱚ ᱦᱟᱸᱜ ᱪᱷᱟᱢᱰᱟ ᱞᱟᱛᱟᱨ ᱨᱮᱵᱚᱱ ᱧᱟᱢᱟ᱾ ᱛᱚ ᱪᱷᱟᱢᱰᱟ ᱞᱟᱛᱟᱨ ᱨᱮᱵᱚᱱ ᱧᱮᱞ ᱠᱟᱜ ᱜᱮᱭᱟ 45 ᱢᱤᱞᱤᱭᱚᱱ ᱪᱟᱞᱟᱣ ᱠᱟᱱᱟ, ᱡᱟᱫᱟ ᱥᱮ ᱡᱟᱫᱟ ᱦᱟᱭᱮᱥᱴ ᱨᱮᱝᱠ᱾ ᱛᱚ ᱤᱱᱟᱹ ᱠᱷᱚᱡ ᱡᱟᱫᱟ ᱫᱚ, ᱤᱱᱟᱹ ᱠᱷᱚᱡ ᱡᱟᱫᱟ ᱵᱷᱤᱭᱩ ᱵᱟᱝ ᱦᱮᱡ ᱠᱟᱱᱟ᱾ 45 ᱢᱤᱞᱤᱭᱚᱱ ᱪᱟᱞᱟᱣ ᱠᱟᱱᱟ, 200, 300, 500 ᱢᱤᱞᱤᱭᱚᱱ ᱪᱟᱞᱟᱜ ᱛᱚ ᱛᱷᱚᱲ, ᱦᱮᱸ ᱥᱮ ᱵᱟᱝ? ᱛᱚ ᱠᱚᱢ ᱥᱮ ᱠᱚᱢ 500 ᱢᱤᱞᱤᱭᱚᱱ, 600 ᱢᱤᱞᱤᱭᱚᱱ ᱚᱱᱠᱟ ᱦᱚᱸ ᱪᱟᱞᱟᱜ ᱠᱟᱱ ᱛᱟᱠᱚᱣᱟ ᱱᱟᱜᱽᱯᱩᱨᱤ ᱠᱚᱨᱮ ᱫᱚ᱾ ᱟᱨ ᱮᱴᱟᱜ ᱦᱤᱱᱫᱤ ᱠᱚᱨᱮ ᱢᱟᱵᱚᱱ ᱵᱟᱰᱟᱭ ᱜᱮᱭᱟ, 700, 800 ᱢᱤᱞᱤᱭᱚᱱ ᱪᱟᱞᱟᱜᱼᱟ᱾ ᱛᱚ ᱭᱟᱨ 700, 800 ᱢᱤᱞᱤᱭᱚᱱ ᱨᱮᱭᱟᱜ ᱵᱟᱰᱟᱭ ᱜᱮᱭᱟ ᱯᱮ ᱛᱤᱱᱟᱹᱜ ᱤᱱᱠᱟᱢ ᱦᱩᱭᱩᱜ ᱠᱟᱱᱟ ᱛᱚ᱾ ᱛᱚ ᱠᱟᱨᱳᱲ ᱨᱮ ᱪᱟᱞᱟᱜᱼᱟ᱾ ᱛᱚ ᱠᱟᱨᱳᱲ ᱨᱮ ᱢᱤᱫ ᱦᱚᱲ ᱯᱚᱭᱥᱟᱭ ᱤᱱᱠᱟᱢᱟ, ᱛᱚ ᱵᱟᱰᱟᱭᱮᱫ ᱠᱟᱱ ᱜᱮᱭᱟᱵᱚᱱ ᱚᱠᱟ ᱞᱮᱠᱟ ᱵᱩᱡᱷᱟᱹᱜᱼᱟ ᱫᱤᱞ ᱨᱮ᱾ ᱠᱟᱨᱳᱲ ᱨᱩᱯᱤᱭᱟ ᱥᱟᱵ ᱧᱟᱢ ᱢᱤᱫᱴᱮᱡ ᱮᱞᱵᱟᱢ ᱵᱮᱱᱟᱣ ᱛᱮ, ᱛᱚ ᱟᱹᱰᱤ ᱡᱩᱫᱟᱹ ᱜᱮ ᱵᱩᱡᱷᱟᱹᱜᱼᱟ ᱜᱟᱛᱮ ᱠᱚ᱾ ᱟᱨ ᱥᱟᱱᱛᱟᱞᱤ ᱤᱱᱰᱟᱥᱴᱨᱤ ᱨᱮᱫᱚ ᱡᱟᱹᱥᱛᱤ ᱯᱚᱭᱥᱟ ᱫᱚ ᱞᱟᱠᱷ ᱨᱮᱵᱚᱱ ᱛᱟᱦᱮᱱᱟ, ᱠᱟᱨᱳᱲ ᱨᱮᱫᱚ ᱵᱟᱵᱚᱱ ᱪᱟᱞᱟᱣ ᱫᱟᱲᱮᱭᱟᱜᱼᱟ ᱱᱤᱭᱟᱹ ᱤᱭᱟᱹ ᱨᱮᱫᱚ ᱯᱟᱥᱮᱡ᱾ ᱢᱚᱛᱞᱚᱵ ᱠᱤ ᱪᱟᱞᱟᱣ ᱫᱟᱲᱮᱭᱟᱜ ᱜᱮᱭᱟᱵᱚᱱ, ᱮᱭᱥᱟ ᱵᱟᱛ ᱵᱟᱝ ᱠᱟᱱᱟ᱾ ᱛᱚ ᱟᱯᱮᱭᱟᱜ ᱜᱚᱲᱚ, ᱡᱚᱛᱚ ᱦᱚᱲᱟᱜ ᱜᱚᱲᱚ ᱛᱟᱦᱮᱱᱟ ᱛᱚᱵᱮ ᱛᱚ, ᱡᱚᱛᱚ ᱦᱚᱲ ᱵᱚᱱ ᱜᱚᱲᱚᱜᱼᱟ, ᱥᱟᱯᱳᱨᱴ ᱟᱵᱚᱱ, ᱚᱱᱠᱟ ᱛᱚᱵᱮ ᱥᱮ ᱛᱚ ᱠᱟᱨᱳᱲ ᱵᱚᱱ ᱪᱟᱞᱟᱣ ᱫᱟᱲᱮᱭᱟᱜᱼᱟ, ᱟᱵᱚ ᱫᱚ ᱠᱟᱨᱳᱲ ᱨᱩᱯᱤᱭᱟ ᱵᱚᱱ ᱤᱱᱠᱟᱢ ᱫᱟᱲᱮᱭᱟᱜᱼᱟ᱾ ᱥᱤᱵᱞᱟᱞ ᱴᱩᱰᱩ᱾ ᱛᱚ ᱭᱟᱨ ᱡᱚᱦᱟᱨ ᱜᱮ, ᱟᱢ ᱦᱚᱸ ᱟᱹᱰᱤ ᱢᱚᱡᱽ᱾ ᱚᱠᱟ ᱠᱷᱚᱱᱮᱢ ᱧᱮᱞ ᱮᱫᱟ? ᱛᱚ ᱞᱟᱹᱭ ᱛᱟᱵᱚᱱ ᱢᱮ, ᱟᱢ ᱦᱚᱸ ᱡᱟᱦᱟᱱᱟᱜ ᱠᱩᱞᱤ ᱛᱮᱭᱟᱜ ᱢᱮᱱᱟᱜ ᱠᱷᱟᱡ ᱠᱩᱞᱤᱧ ᱛᱟᱵᱚᱱ ᱢᱮ᱾ ᱛᱚ ᱟᱹᱰᱤ ᱢᱚᱡᱽ, ᱱᱚᱝᱠᱟ ᱜᱮᱵᱚᱱ ᱡᱚᱲᱟᱜ ᱟᱨ ᱱᱚᱝᱠᱟ ᱜᱮᱵᱚᱱ ᱦᱤᱡᱩᱜ, ᱛᱟᱠᱤ ᱢᱚᱛᱞᱚᱵ ᱠᱤ ᱱᱤᱭᱩ ᱮᱞᱵᱟᱢ ᱡᱟᱦᱟᱸ ᱵᱮᱱᱟᱣ ᱨᱮᱭᱟᱜ ᱤᱧ ᱠᱳᱥᱤᱥᱮᱫ ᱛᱟᱵᱚᱱᱟ, ᱠᱩᱨᱩᱢᱩᱴᱩ ᱨᱮ ᱢᱤᱱᱟᱹᱧᱟ, ᱛᱚ ᱚᱱᱟ ᱡᱮᱢᱚᱱ ᱥᱚᱯᱷᱚᱞᱚᱜ ᱛᱤᱧ ᱤᱧ ᱦᱚᱸ᱾ ᱟᱨ ᱤᱧ ᱫᱚ ᱚᱱᱟ ᱞᱟᱹᱜᱤᱫ ᱜᱮ ᱞᱟᱭᱤᱵᱷ ᱤᱧ ᱦᱤᱡᱩᱜ ᱠᱟᱱᱟ, ᱪᱮᱫᱟᱜ ᱥᱮ ᱱᱤᱛᱚᱜ ᱮᱠᱴᱤᱵᱷ ᱵᱟᱹᱱᱩᱜ ᱟᱠᱟᱫ ᱵᱚᱱᱟ ᱟᱵᱚᱣᱟᱜ ᱪᱮᱱᱮᱞ ᱨᱮ, ᱦᱚᱲ ᱟᱫ ᱪᱟᱵᱟᱣ ᱠᱟᱱᱟ ᱵᱚᱱ ᱦᱟᱱᱛᱮ ᱱᱟᱛᱮ, ᱦᱤᱨᱤᱡ ᱯᱟᱹᱥᱤᱨ ᱪᱟᱵᱟᱣ ᱠᱟᱱᱟ ᱵᱚᱱ᱾ ᱦᱤᱨᱤᱡ ᱯᱟᱹᱥᱤᱨ ᱵᱚᱞᱮ ᱛᱚ ᱢᱚᱛᱞᱚᱵ ᱠᱤ ᱚᱠᱚᱭᱟᱜ ᱫᱚ ᱤᱢᱮᱞ ᱟᱭᱰᱤ ᱡᱟᱦᱟᱸ ᱯᱮ ᱥᱟᱵᱥᱠᱨᱟᱭᱤᱵ ᱞᱮᱫ ᱛᱟᱵᱚᱱᱟ, ᱛᱚ ᱚᱱᱟ ᱠᱚ ᱟᱫ ᱪᱟᱵᱟᱣ ᱠᱟᱱᱟ ᱛᱚ᱾ ᱟᱨ ᱢᱚᱛᱞᱚᱵ ᱠᱤ ᱚᱠᱚᱭ ᱢᱳᱵᱟᱭᱤᱞ ᱵᱟᱹᱲᱤᱡ ᱮᱱᱟ, ᱛᱚ ᱤᱢᱮᱞ ᱟᱭᱰᱤ ᱟᱫ ᱮᱱᱟ, ᱮᱴᱟᱜ ᱱᱤᱭᱩ ᱱᱤᱭᱩ ᱵᱚᱱ ᱵᱮᱱᱟᱣ ᱮᱫᱟ, ᱛᱚ ᱥᱟᱵᱥᱠᱨᱟᱭᱵᱟᱨ ᱦᱚᱸ ᱵᱚᱱ ᱟᱫ ᱠᱟᱱᱟ᱾ ᱟᱵᱚ ᱤᱱᱟᱹᱜ ᱰᱷᱮᱨ ᱥᱟᱵᱥᱠᱨᱟᱭᱵᱟᱨ ᱨᱮ ᱞᱟᱜᱽᱵᱷᱟᱜᱽ ᱞᱟᱜᱽᱵᱷᱟᱜᱽ ᱱᱳᱴᱤᱯᱷᱤᱠᱮᱥᱚᱱ ᱟᱹᱰᱤ 10%, 20-30% ᱦᱮᱡ ᱪᱟᱞᱟᱜ ᱠᱟᱱᱟ 100% ᱨᱮ᱾ ᱛᱚ ᱚᱱᱟ ᱤᱭᱟᱹᱛᱮ ᱵᱷᱤᱰᱤᱭᱳ ᱵᱷᱤᱭᱩ ᱵᱟᱝ ᱪᱟᱞᱟᱜᱼᱟ ᱦᱟᱸᱜ ᱱᱤᱛᱚᱜ ᱵᱷᱤᱰᱤᱭᱳ ᱵᱚᱱ ᱵᱮᱱᱟᱣ ᱠᱷᱟᱡ, ᱱᱤᱭᱩ ᱵᱷᱤᱰᱤᱭᱳ᱾ ᱛᱚ ᱚᱱᱟ ᱤᱭᱟᱹ ᱛᱮᱜᱮᱧ ᱢᱮᱱᱫᱟ ᱪᱚᱞᱚ ᱟᱪᱪᱷᱟ ᱞᱟᱭᱤᱵᱷ ᱨᱮᱵᱚᱱ ᱦᱤᱡᱩᱜᱼᱟ᱾ ᱟᱫᱚ ᱞᱟᱭᱤᱵᱷ ᱛᱮᱜᱮ ᱱᱟᱦᱟᱜ ᱦᱚᱲ ᱡᱚᱛᱚ ᱵᱚᱱ ᱮᱠᱴᱤᱵᱷ ᱪᱟᱵᱟᱜᱼᱟ, ᱤᱥᱠᱮ ᱵᱟᱫ ᱟᱫᱚ ᱵᱷᱤᱰᱤᱭᱳ ᱮᱞᱵᱟᱢ ᱵᱚᱱ ᱟᱹᱜᱩᱭᱟ᱾ ᱛᱚ ᱤᱧᱟᱹᱜ ᱦᱩᱫᱤᱥ ᱢᱟ ᱚᱱᱮ ᱚᱱᱠᱟ ᱵᱚᱞᱮ, ᱤᱧᱟᱹᱜ ᱦᱩᱫᱤᱥ ᱫᱩᱧ ᱢᱮᱱᱮᱫ ᱛᱟᱵᱚᱱᱟ ᱱᱟᱜᱽᱯᱩᱨᱤ ᱵᱷᱤᱰᱤᱭᱳ ᱮᱞᱵᱟᱢ ᱵᱚᱱ ᱵᱮᱱᱟᱣ ᱠᱷᱟᱡ ᱫᱚ ᱥᱚᱵᱥᱮ ᱡᱟᱫᱟ ᱟᱨᱱᱤᱝ ᱪᱟᱞᱟᱜ ᱛᱟᱵᱚᱱᱟ, ᱥᱮ ᱡᱚᱛᱚ ᱦᱚᱲ ᱵᱚᱞᱮ ᱢᱚᱡᱟ ᱵᱚᱱ ᱟᱹᱭᱠᱟᱹᱣᱟ, ᱡᱚᱛᱚ ᱦᱚᱲ ᱤᱱᱡᱚᱭ ᱵᱚᱱ, ᱡᱮᱭᱥᱮ ᱠᱤ ᱟᱵᱚ ᱛᱤᱱᱟᱹᱜ ᱥᱟᱱᱛᱟᱞ ᱦᱚᱲ ᱵᱚᱱ ᱤᱱᱡᱚᱭᱮᱫᱟ, ᱛᱚ ᱟᱫᱟᱨ ᱠᱟᱥᱴ ᱨᱮᱱ ᱦᱚᱲ ᱠᱚ ᱤᱱᱡᱚᱭᱟ ᱚᱱᱟ ᱥᱮᱨᱮᱧ ᱨᱮ, ᱟᱵᱚᱣᱟᱜ ᱥᱮᱨᱮᱧ ᱨᱮ ᱵᱚᱞᱮ᱾ ᱛᱚ ᱚᱱᱟᱛᱮ ᱱᱟᱜᱽᱯᱩᱨᱤ ᱵᱷᱤᱰᱤᱭᱳ ᱮᱞᱵᱟᱢ ᱫᱚ ᱵᱮᱱᱟᱣ ᱨᱮᱭᱟᱜ ᱤᱧ ᱦᱩᱫᱤᱥᱮᱫ ᱠᱟᱱ ᱛᱟᱵᱚᱱᱟ ᱵᱚᱞᱮ᱾ ᱛᱚ ᱟᱯᱮ ᱦᱚᱸ ᱞᱟᱹᱭ ᱯᱮ ᱪᱮᱫ ᱵᱚᱞᱮ ᱱᱟᱜᱽᱯᱩᱨᱤ ᱮᱞᱵᱟᱢ ᱵᱮᱱᱟᱣ, ᱟᱵᱚ ᱥᱟᱱᱛᱟᱞᱤ ᱠᱟᱞᱪᱟᱨ ᱠᱟᱱᱟ ᱵᱚᱱ, ᱡᱮᱥᱮ ᱦᱚᱲ ᱠᱟᱱᱟ ᱵᱚᱱ, ᱛᱚ ᱦᱚᱲ ᱫᱚ ᱵᱮᱱᱟᱣ ᱡᱟᱹᱨᱩᱲ ᱠᱟᱱ ᱜᱮᱭᱟ᱾ ᱛᱚ ᱤᱧ ᱦᱚᱸᱧ ᱢᱮᱱᱫᱟ ᱵᱚᱞᱮ ᱦᱚᱲ ᱟᱵᱚᱣᱟᱜ ᱥᱮᱨᱮᱧ ᱫᱚᱵᱚᱱ ᱵᱮᱱᱟᱣ ᱜᱮᱭᱟ, ᱯᱞᱟᱥ ᱨᱮ ᱵᱚᱞᱮ ᱟᱨᱦᱚᱸᱧ ᱢᱮᱱᱫᱟ ᱵᱚᱞᱮ ᱱᱟᱜᱽᱯᱩᱨᱤ ᱨᱮᱦᱚᱸ ᱛᱷᱚᱲᱟ ᱵᱚᱱ ᱴᱨᱟᱭ ᱞᱮᱜᱟᱭᱟ᱾ ᱱᱟᱜᱽᱯᱩᱨᱤ ᱨᱮ ᱡᱩᱫᱤ ᱡᱟᱫᱟ ᱦᱤ ᱨᱮᱥᱯᱚᱱᱥ ᱵᱚᱱ ᱧᱟᱢ ᱠᱷᱟᱡ, ᱚᱱᱟ ᱨᱮᱦᱚᱸ ᱛᱷᱚᱲᱟ ᱵᱚᱱ ᱵᱷᱟᱜᱽ ᱵᱚᱱ ᱦᱟᱛᱟᱣ ᱜᱮᱭᱟ᱾ ᱪᱮᱫᱟᱜ ᱟᱵᱚᱣᱟᱜ ᱦᱚᱸ ᱵᱟᱵᱚᱱ ᱟᱲᱟᱜᱟ ᱵᱚᱞᱮ, ᱟᱵᱚ ᱫᱚ ᱢᱤᱫᱴᱮᱡ ᱟᱵᱚᱣᱟᱜ ᱵᱷᱟᱥᱟ ᱠᱟᱱᱟ ᱵᱷᱟᱭ, ᱟᱵᱚᱣᱟᱜ ᱥᱮᱨᱮᱧ ᱫᱚᱵᱚᱱ ᱟᱹᱜᱩᱭ ᱜᱮᱭᱟ᱾ ᱛᱚ ᱚᱱᱟ ᱦᱚᱸ ᱛᱟᱦᱮᱱ ᱜᱮᱭᱟ᱾ ᱚᱱᱟ ᱦᱚᱸ ᱵᱟᱝ ᱟᱫᱚᱜᱼᱟ᱾ ᱚᱱᱟ ᱦᱚᱸ ᱵᱟᱹᱧ ᱢᱮᱱᱫᱟ ᱵᱚᱞᱮ ᱥᱟᱱᱛᱟᱞᱤ ᱫᱚ ᱵᱟᱵᱚᱱ ᱟᱹᱜᱩᱭᱟ, ᱟᱹᱜᱩᱭ ᱜᱮᱭᱟᱵᱚᱱ᱾ ᱛᱚ ᱢᱚᱛᱞᱚᱵ ᱠᱤ ᱱᱟᱜᱽᱯᱩᱨᱤ ᱨᱮᱵᱚᱱ ᱴᱨᱟᱭ ᱞᱮᱜᱟᱭ ᱛᱟᱵᱚᱱᱟ᱾ ᱛᱚ ᱪᱮᱫᱟᱜ ᱥᱮ ᱱᱟᱜᱽᱯᱩᱨᱤ ᱮᱞᱵᱟᱢ ᱵᱷᱤᱰᱤᱭᱳ ᱫᱚ ᱵᱚᱦᱩᱛ ᱡᱟᱫᱟ ᱪᱟᱞᱟᱜ ᱛᱷᱚᱨ, ᱛᱚ ᱦᱩᱭ ᱫᱟᱲᱮᱭᱟᱜᱼᱟ ᱪᱟᱞᱟᱣ ᱞᱮᱱᱠᱷᱟᱡ ᱛᱷᱚᱲᱟ ᱰᱷᱮᱨ ᱢᱟᱪᱷᱟ ᱛᱚ ᱢᱚᱡᱟ ᱟᱹᱭᱠᱟᱹᱜᱼᱟ, ᱥᱮ ᱵᱷᱤᱭᱩ ᱠᱚ ᱦᱤᱡᱩᱜᱼᱟ, ᱟᱨᱱᱤᱝ ᱵᱚᱞᱮ ᱪᱟᱞᱟᱜ ᱛᱟᱵᱚᱱᱟ ᱛᱷᱚᱲᱟ ᱰᱷᱮᱨ ᱢᱟᱪᱷᱟ᱾ ᱛᱚ ᱚᱱᱟ ᱟᱫᱷᱟᱨ ᱛᱮ ᱛᱷᱚᱲᱟ ᱜᱟᱱ ᱢᱚᱛᱞᱚᱵ ᱠᱤ ᱚᱨ ᱡᱟᱫᱟ ᱵᱷᱤᱰᱤᱭᱳ ᱟᱹᱜᱩ ᱨᱮᱭᱟᱜ ᱵᱚᱱ ᱠᱳᱥᱤᱥᱟ, ᱚᱨ ᱡᱟᱫᱟ ᱠᱚᱱᱴᱤᱱᱤᱭᱩ ᱴᱟᱭᱤᱯ ᱵᱷᱤᱰᱤᱭᱳ ᱪᱟᱞᱟᱜ ᱛᱟᱵᱚᱱᱟ᱾ ᱟᱨ ᱟᱨᱱᱤᱝ ᱚᱱᱠᱟ ᱥᱟᱱᱛᱟᱞᱤ ᱨᱮᱫᱚ ᱚᱱᱠᱟ ᱟᱨᱱᱤᱝ ᱵᱟᱝ ᱪᱟᱞᱟᱜ ᱠᱟᱱᱟ ᱛᱚ, ᱛᱚ ᱟᱨᱱᱤᱝ ᱛᱷᱚᱲᱟ ᱰᱟᱣᱩᱱ ᱪᱟᱞᱟᱜ ᱠᱟᱱᱟ᱾ ᱛᱚ ᱩᱥ ᱣᱟᱡᱟᱦ ᱛᱮ ᱡᱟᱦᱟᱸ ᱛᱤᱱᱟᱹᱜ ᱵᱚᱱ ᱤᱱᱵᱷᱮᱥᱴ ᱛᱚ ᱯᱚᱭᱥᱟ, ᱛᱚ ᱭᱟᱨ ᱚᱱᱟ ᱤᱱᱵᱷᱮᱥᱴ ᱯᱚᱭᱥᱟ ᱜᱮ ᱨᱩᱣᱟᱹᱲᱚᱜᱼᱟ, ᱯᱷᱤᱨ ᱟᱨᱦᱚᱸ ᱢᱚᱛᱞᱚᱵ ᱠᱤ ᱯᱨᱚᱯᱷᱤᱴ ᱵᱟᱵᱚᱱ ᱧᱟᱢᱟ᱾ ᱛᱚ ᱯᱨᱚᱯᱷᱤᱴ ᱢᱟ ᱛᱷᱚᱲᱟ ᱵᱚᱦᱩᱛ ᱢᱟᱵᱚᱱ ᱧᱟᱢ ᱜᱮ, ᱤᱱᱠᱟᱱᱟᱜ ᱵᱟᱝ ᱠᱟᱱᱟ᱾ ᱛᱚ ᱛᱷᱚᱲᱟ ᱵᱚᱦᱩᱛ ᱯᱨᱚᱯᱷᱤᱴ ᱫᱚ ᱵᱟᱝ ᱦᱩᱭᱩᱜᱼᱟ ᱛᱚ ᱱᱮᱛᱟᱨ ᱡᱩᱜᱽ ᱫᱚ ᱵᱷᱟᱭ, ᱱᱮᱛᱟᱨ ᱡᱩᱜᱽ ᱫᱚ ᱵᱟᱲᱟᱭ ᱜᱮᱵᱚᱱ ᱯᱚᱭᱥᱟ ᱨᱮᱭᱟᱜ ᱫᱚ ᱵᱚᱦᱩᱛ ᱦᱤ ᱟᱹᱰᱤ ᱡᱟᱹᱨᱩᱨᱤ ᱜᱮᱭᱟ᱾ ᱚᱨ ᱦᱟᱨ ᱡᱟᱭᱜᱟ ᱨᱮ ᱯᱚᱭᱥᱟ ᱵᱮᱜᱚᱨ ᱫᱚ ᱵᱟᱵᱚᱱ ᱛᱟᱦᱮᱸ ᱫᱟᱲᱮᱭᱟᱜᱼᱟ᱾ ᱥᱚᱵ ᱡᱟᱭᱜᱟ ᱨᱮᱜᱮ ᱱᱤᱛᱚᱜ ᱟᱵᱚ ᱵᱚᱱ ᱢᱳᱵᱟᱭᱤᱞ ᱵᱚᱱ ᱧᱮᱞ ᱮᱫᱟ, ᱱᱤᱛᱚᱜ ᱟᱵᱚᱣᱟᱜ ᱡᱩᱫᱤ ᱨᱤᱪᱟᱨᱡᱽ ᱵᱟᱝ ᱛᱟᱦᱮᱱ ᱠᱷᱟᱡ ᱛᱚ ᱟᱵᱚ ᱢᱳᱵᱟᱭᱤᱞ ᱦᱚᱸ ᱵᱟᱵᱚᱱ ᱧᱮᱞ ᱫᱟᱲᱮᱭᱟᱜᱼᱟ᱾ ᱛᱚ ᱯᱚᱭᱥᱟ ᱫᱚ ᱵᱚᱦᱩᱛ ᱡᱚᱨᱩᱨᱤ ᱠᱟᱱ ᱜᱮᱭᱟ ᱟᱨ ᱵᱚᱦᱩᱛ ᱡᱚᱨᱩᱨᱤ ᱜᱮᱭᱟ᱾ ᱟᱫᱚ ᱚᱱᱟ ᱤᱭᱟᱹᱛᱮ ᱵᱚᱦᱩᱛ ᱪᱮᱱᱮᱞ ᱚᱱᱠᱟ ᱵᱚᱱ ᱧᱮᱞ ᱫᱟᱲᱮᱭᱟᱜᱼᱟ, ᱛᱚ ᱵᱚᱦᱩᱛ ᱪᱮᱱᱮᱞ ᱯᱮ ᱵᱟᱰᱟᱭ ᱜᱮᱭᱟ ᱵᱟᱠᱚ ᱪᱟᱞᱟᱣ ᱮᱫᱟ᱾ ᱦᱮᱸ, ᱪᱮᱫᱟᱜ ᱵᱟᱠᱚ ᱪᱟᱞᱟᱣ ᱮᱫᱟ? ᱪᱮᱫᱟᱜ ᱥᱮ ᱟᱨᱱᱤᱝ ᱚᱱᱠᱟ ᱩᱱᱟᱹᱜ ᱢᱚᱛᱞᱚᱵ ᱠᱤ ᱩᱱᱟᱹᱜ ᱦᱟᱭ ᱨᱮ ᱵᱟᱝ ᱪᱟᱞᱟᱜ ᱠᱟᱱᱟ ᱛᱚ ᱥᱟᱱᱛᱟᱞᱤ ᱵᱷᱤᱰᱤᱭᱳ ᱫᱚ, ᱵᱷᱤᱭᱩ ᱫᱚ᱾ ᱛᱚ ᱚᱱᱠᱟ ᱟᱨᱱᱤᱝ ᱢᱚᱛᱞᱚᱵ ᱠᱤ ᱵᱟᱝ ᱦᱩᱭᱩᱜ ᱠᱟᱱᱛᱮ ᱵᱚᱦᱩᱛ ᱡᱟᱫᱟ ᱯᱟᱥᱮᱡ ᱠᱚ ᱵᱚᱱᱫ ᱠᱟᱫᱟ᱾ ᱟᱫᱷᱟᱱ ᱟᱫᱷᱟᱱ ᱵᱚᱦᱩᱛ ᱥᱟᱨᱟ ᱪᱮᱱᱮᱞ ᱧᱮᱞ ᱛᱟᱵᱚᱱ ᱯᱮ ᱥᱮ ᱰᱟᱣᱩᱱ ᱨᱮ ᱪᱟᱞᱟᱣ ᱠᱟᱱᱟ᱾ ᱟᱨ ᱱᱤᱭᱟᱹ ᱠᱚ ᱫᱚ ᱡᱚᱛᱚ ᱟᱵᱚ ᱠᱚ ᱛᱷᱨᱩ ᱛᱮᱜᱮ ᱦᱩᱭᱩᱜᱼᱟ᱾ ᱟᱵᱚ ᱵᱚᱱ ᱥᱟᱯᱳᱨᱴ ᱞᱮᱠᱷᱟᱡ, ᱟᱵᱚ ᱵᱚᱱ ᱜᱚᱲᱚ ᱞᱮᱱᱠᱷᱟᱡ ᱛᱚ ᱵᱷᱟᱭ 100% ᱦᱩᱭᱩᱜᱼᱟ᱾ ᱟᱵᱚ ᱴᱷᱮᱡ ᱠᱟᱱ ᱜᱮᱭᱟ ᱱᱤᱭᱟᱹ ᱫᱚ᱾ ᱟᱫᱚ ᱤᱧ ᱫᱩᱧ ᱢᱮᱱᱟ ᱵᱚᱞᱮ ᱡᱚᱛᱚ ᱦᱚᱲ ᱱᱚᱝᱠᱟ ᱜᱚᱲᱚᱜ ᱵᱚᱱ, ᱥᱟᱯᱳᱨᱴ ᱵᱚᱱ, ᱢᱚᱛᱞᱚᱵ ᱠᱤ ᱵᱚᱦᱩᱛ ᱦᱚᱲ ᱫᱚ ᱚᱠᱚᱭ ᱫᱚ ᱧᱮᱞ ᱠᱮᱫᱟᱭ ᱵᱷᱤᱰᱤᱭᱳ ᱠᱚ ᱧᱮᱞ ᱠᱮᱫᱟᱭ ᱟᱨ ᱞᱟᱭᱤᱠᱥ ᱦᱚᱸ ᱵᱟᱭ ᱞᱟᱭᱤᱠᱥ, ᱵᱟᱭ ᱢᱮᱱᱟ ᱪᱚᱞᱚ ᱟᱪᱪᱷᱟ ᱢᱤᱫᱴᱮᱡ ᱞᱟᱭᱤᱠᱥ ᱞᱮᱠᱷᱟᱡ ᱫᱚ ᱢᱤᱫᱴᱮᱡ ᱜᱚᱲᱚᱧ ᱮᱢᱟ ᱫᱮᱭᱟ᱾ ᱩᱱᱤ ᱢᱤᱫᱴᱮᱡ ᱜᱚᱲᱚᱢ ᱮᱢᱟᱫᱤᱧᱟ, ᱢᱚᱛᱞᱚᱵ ᱠᱤ ᱟᱢ ᱢᱤᱫᱴᱮᱡ ᱮᱢ ᱞᱟᱭᱤᱠᱥ ᱞᱮᱠᱷᱟᱡ ᱫᱚ ᱟᱢ ᱥᱟᱯᱳᱨᱴ ᱮᱢ ᱮᱢᱟᱫᱤᱧᱟ, ᱜᱚᱲᱚᱢ ᱮᱢᱟᱫᱤᱧᱟ᱾ ᱦᱮᱸ, ᱛᱚ ᱵᱚᱦᱩᱛ ᱡᱟᱫᱟ ᱦᱚᱲ ᱫᱚ ᱚᱱᱠᱟ ᱢᱤᱫᱴᱮᱡ ᱜᱚᱲᱚ ᱥᱚᱯᱚᱲᱚᱜ ᱦᱚᱸ ᱵᱟᱠᱚ ᱮᱢᱚᱜᱼᱟ ᱭᱟᱨ, ᱵᱚᱦᱩᱛ ᱠᱚᱢ ᱞᱟᱭᱤᱠᱥ ᱠᱚ ᱮᱢᱚᱜᱼᱟ᱾ ᱟᱫᱚ ᱢᱤᱫᱴᱮᱡ ᱵᱷᱤᱰᱤᱭᱳ ᱵᱷᱟᱭᱨᱟᱞ ᱞᱟᱹᱜᱤᱫ ᱫᱚ ᱵᱟᱲᱟᱭ ᱜᱮᱭᱟᱵᱚᱱ ᱞᱟᱭᱤᱠᱥ ᱫᱚ ᱟᱹᱰᱤ ᱡᱟᱹᱨᱩᱨᱤ ᱜᱮᱭᱟ, ᱞᱟᱭᱤᱠᱥ ᱠᱚᱢᱮᱱᱴᱥ ᱫᱚ ᱡᱟᱹᱨᱩᱨᱤ ᱜᱮᱭᱟ᱾ ᱟᱨ ᱞᱟᱭᱤᱠᱥ ᱠᱚᱢᱮᱱᱴᱥ ᱫᱚ ᱪᱮᱫ ᱦᱚᱸ ᱵᱟᱝ ᱪᱟᱞᱟᱜᱼᱟ, ᱵᱟᱰᱟᱭ ᱜᱮᱭᱟᱵᱚᱱ᱾ ᱛᱚ ᱢᱤᱫᱴᱮᱡ ᱥᱟᱯᱳᱨᱴ ᱞᱟᱭᱤᱠᱥ ᱡᱩᱫᱤ ᱛᱟᱦᱮᱱ ᱠᱷᱟᱡ ᱫᱚ ᱟᱵᱚ ᱵᱚᱱ ᱵᱩᱡᱷᱟᱹᱣ ᱫᱟᱲᱮᱭᱟᱜᱼᱟ ᱵᱚᱞᱮ ᱚᱱᱟ ᱵᱷᱤᱰᱤᱭᱳ ᱴᱨᱮᱱᱰᱤᱝᱚᱜᱼᱟ, ᱵᱷᱟᱭᱨᱟᱞᱚᱜᱼᱟ᱾ ᱛᱚ ᱞᱟᱭᱤᱠᱥ ᱫᱚ ᱟᱹᱰᱤ ᱡᱟᱹᱨᱩᱨᱤ ᱜᱮᱭᱟ ᱤᱧᱟᱹᱜ ᱢᱮᱱ ᱫᱚ᱾ ᱛᱚ ᱟᱵᱚ ᱱᱤᱝᱠᱟ ᱧᱮᱞ ᱜᱮᱭᱟᱵᱚᱱ ᱵᱷᱤᱰᱤᱭᱳ, ᱡᱟᱦᱟᱸᱭᱟᱜ ᱵᱷᱤᱰᱤᱭᱳ ᱜᱮ, ᱟᱵᱚ ᱢᱚᱛᱞᱚᱵ ᱠᱤ ᱥᱟᱱᱛᱟᱞᱤ ᱤᱱᱰᱟᱥᱴᱨᱤ ᱨᱮ ᱛᱤᱱᱟᱹᱜ ᱵᱷᱤᱰᱤᱭᱳᱧ ᱧᱮᱞ ᱵᱟᱲᱟᱭ ᱜᱮᱭᱟ, ᱛᱚ ᱵᱚᱦᱩᱛ ᱠᱚᱢ ᱞᱟᱭᱤᱠᱥ ᱮᱢ ᱧᱮᱞᱟ, ᱧᱮᱞ ᱛᱟᱵᱚᱱ ᱯᱮ ᱦᱟᱸᱜ᱾ ᱟᱨ ᱮᱴᱟᱜ ᱟᱫᱟᱨ ᱵᱷᱤᱰᱤᱭᱳᱢ ᱧᱮᱞ ᱞᱮᱠᱷᱟᱡ ᱛᱚ ᱞᱟᱭᱤᱠᱥ ᱨᱮᱭᱟᱜ ᱵᱷᱟᱱᱰᱟᱨ ᱮᱢ ᱧᱟᱢᱟ, ᱵᱚᱞᱮ ᱟᱢ 1 ᱢᱤᱞᱤᱭᱚᱱ ᱵᱷᱤᱭᱩ ᱨᱮᱢ ᱧᱮᱞ ᱠᱷᱟᱡ ᱛᱚ ᱞᱟᱭᱤᱠᱥ ᱫᱚ ᱵᱚᱦᱩᱛ ᱦᱤ ᱡᱟᱫᱟᱢ ᱧᱮᱞᱟ᱾ ᱟᱨ ᱟᱵᱚ ᱥᱟᱱᱛᱟᱞᱤ ᱵᱷᱤᱰᱤᱭᱳᱢ ᱧᱮᱞ ᱞᱮᱠᱷᱟᱡ ᱞᱟᱭᱤᱠᱥ ᱫᱚ ᱵᱚᱦᱩᱛ ᱠᱚᱢᱮᱢ ᱧᱟᱢᱟ᱾ ᱤᱥ ᱣᱟᱡᱟᱦ ᱥᱮ ᱢᱚᱛᱞᱚᱵ ᱟᱵᱚᱣᱟᱜ ᱵᱷᱤᱰᱤᱭᱳ ᱴᱨᱮᱱᱰᱤᱝ ᱵᱟᱝ ᱴᱨᱮᱱᱰᱤᱝᱚᱜ ᱠᱟᱱᱟ, ᱥᱮ ᱵᱚᱦᱩᱛ ᱡᱟᱫᱟ ᱵᱷᱤᱭᱩ ᱵᱟᱵᱚᱱ ᱧᱟᱢ ᱮᱫᱟ᱾ ᱛᱚ ᱤᱧ ᱫᱩᱧ ᱢᱮᱱᱫᱟ ᱦᱟᱸᱜ, ᱢᱚᱛᱞᱚᱵ ᱠᱤ ᱜᱚᱲᱚ ᱱᱚᱝᱠᱟ ᱮᱢᱚᱜ ᱛᱟᱵᱚᱱ ᱯᱮ᱾ ᱟᱨ ᱞᱟᱭᱤᱠᱥ ᱠᱚᱢᱮᱱᱴᱥ ᱜᱮ ᱥᱚᱵᱥᱮ ᱵᱟᱲᱤ ᱵᱟᱛ ᱫᱚ ᱠᱟᱱᱟ, ᱡᱟᱦᱟᱱᱟᱜ ᱫᱚ ᱪᱮᱫ ᱦᱚᱸ᱾ ᱵᱷᱤᱰᱤᱭᱳᱢ ᱧᱮᱞ ᱠᱮᱫᱟ, ᱵᱷᱟᱞᱮ ᱦᱤ ᱵᱟᱢ ᱧᱮᱞ ᱯᱩᱨᱟᱹᱣ ᱞᱮᱫᱟ, ᱚᱱᱟ ᱫᱚ ᱟᱞᱟᱜᱽ ᱵᱟᱛ ᱠᱟᱱᱟ᱾ ᱛᱚ ᱢᱤᱫᱴᱮᱡ ᱮᱢ ᱧᱮᱞ ᱠᱮᱫ ᱠᱷᱟᱡ ᱛᱚ ᱢᱤᱫᱴᱮᱡ ᱞᱟᱭᱤᱠᱥ ᱮᱢ ᱮᱢ ᱞᱮᱱ ᱠᱷᱟᱡ ᱫᱚ ᱢᱤᱫᱴᱮᱡ ᱥᱟᱯᱳᱨᱴ ᱮᱢ ᱮᱢ ᱮᱱᱟ ᱵᱷᱟᱭ᱾ ᱟᱨ ᱥᱟᱯᱳᱨᱴ ᱮᱢ ᱮᱢ ᱮᱱᱟ ᱢᱚᱛᱞᱚᱵ ᱫᱚ ᱪᱮᱫ, ᱢᱤᱫᱴᱮᱡ ᱮᱢ ᱜᱚᱲᱚ ᱟᱫᱮᱭᱟ, ᱢᱤᱫᱴᱮᱡ ᱡᱟᱦᱟᱱᱟᱜ ᱜᱮ ᱟᱢ ᱦᱩᱫᱤᱥ ᱚᱱᱟ ᱫᱚ᱾ ᱛᱚ ᱤᱧ ᱛᱷᱨᱩ ᱫᱚ ᱤᱱᱟᱹᱜᱤᱧ ᱢᱮᱱᱟ ᱵᱚᱞᱮ ᱢᱤᱫᱴᱮᱡ ᱞᱟᱭᱤᱠᱥ ᱡᱟᱦᱟᱸᱭᱮᱢ ᱮᱢᱟᱣᱟᱭ ᱠᱷᱟᱡ, ᱡᱮᱭᱥᱮ ᱠᱤ ᱚᱱᱠᱟ ᱥᱟᱱᱛᱟᱞᱤ ᱵᱷᱤᱰᱤᱭᱳ ᱨᱮ ᱡᱩᱫᱤ ᱤᱱᱟᱹᱜ ᱜᱮ ᱟᱵᱚᱣᱟᱜ ᱵᱷᱤᱰᱤᱭᱳ ᱪᱟᱞᱟᱣ ᱦᱚᱪᱚ ᱵᱚᱱ ᱢᱮᱱᱫᱟ, ᱥᱟᱱᱛᱟᱞᱤ ᱵᱷᱤᱰᱤᱭᱳ, ᱡᱟᱦᱟᱸᱭᱟᱜ ᱵᱷᱤᱰᱤᱭᱳ ᱜᱮ, ᱤᱧ ᱫᱚ ᱵᱟᱹᱧ ᱢᱮᱱᱫᱟ ᱤᱧᱟᱹᱜ ᱵᱷᱤᱰᱤᱭᱳ, ᱛᱚ ᱡᱟᱦᱟᱸᱭᱟᱜ ᱵᱷᱤᱰᱤᱭᱳ ᱜᱮ ᱢᱤᱫᱴᱮᱡ ᱚᱱᱟ ᱵᱷᱤᱰᱤᱭᱳ ᱪᱟᱞᱟᱜ ᱞᱟᱹᱜᱤᱫ ᱥᱮ ᱚᱱᱟ ᱵᱷᱤᱰᱤᱭᱳ ᱵᱷᱟᱭᱨᱟᱞ ᱞᱟᱹᱜᱤᱫ ᱫᱚ ᱞᱟᱭᱤᱠᱥ ᱫᱚ ᱵᱚᱦᱩᱛ ᱡᱟᱹᱨᱩᱨᱤ ᱜᱮᱭᱟ᱾ ᱟᱨ ᱚᱱᱟ ᱵᱷᱤᱰᱤᱭᱳ ᱡᱮᱭᱥᱮ ᱠᱤ ᱢᱤᱫ ᱦᱚᱲ ᱡᱟᱦᱟᱸᱭ ᱧᱮᱞ ᱠᱮᱫᱟᱭ, ᱡᱮᱭᱥᱮ ᱟᱵᱚ ᱡᱟᱦᱟᱸᱭ ᱜᱮᱵᱚᱱ ᱧᱮᱞ ᱮᱫᱟ, ᱤᱧᱤᱧ ᱧᱮᱞ ᱠᱮᱫᱟ, ᱛᱚ ᱤᱧᱤᱧ ᱞᱟᱭᱤᱠᱥ ᱠᱮᱫᱟ, ᱟᱨᱦᱚᱸ ᱚᱱᱠᱟ ᱮᱴᱟᱜ ᱦᱚᱲᱮ ᱧᱮᱞ ᱠᱮᱫᱟ, ᱩᱱᱤ ᱦᱚᱸᱭ ᱞᱟᱭᱤᱠ ᱠᱮᱫᱟ, ᱛᱚ ᱚᱱᱠᱟ ᱚᱱᱠᱟᱛᱮ ᱞᱟᱭᱤᱠᱥ ᱨᱮᱭᱟᱜ ᱡᱟᱹᱥᱛᱤᱜᱼᱟ ᱟᱨ ᱵᱷᱤᱰᱤᱭᱳ ᱵᱷᱟᱭᱨᱟᱞᱚᱜᱼᱟ᱾ ᱛᱚ ᱤᱭᱩᱴᱩᱵᱽ ᱢᱟᱭ ᱵᱟᱲᱟᱭ ᱜᱮᱭᱟ ᱛᱤᱱᱟᱹᱜ ᱦᱚᱲ ᱠᱚ ᱠᱩᱥᱤᱭᱟᱜ ᱠᱟᱱᱟ, ᱚᱱᱟ ᱟᱫᱷᱟᱨ ᱛᱮ ᱩᱱᱤ ᱵᱷᱤᱰᱤᱭᱳᱭ ᱵᱷᱟᱭᱨᱟᱞᱟ᱾ ᱤᱭᱩᱴᱩᱵᱽ ᱥᱮ ᱤᱱᱥᱴᱟᱜᱨᱟᱢ, ᱯᱷᱮᱥᱵᱩᱠ ᱡᱚᱛᱚ ᱜᱮ, ᱡᱮᱭᱥᱮ ᱢᱤᱫᱴᱮᱡ ᱞᱟᱭᱤᱠᱥ ᱣᱟᱡᱟ ᱛᱮᱜᱮ ᱚᱱᱟ ᱨᱮᱭᱟᱜ ᱢᱚᱛᱞᱚᱵ ᱠᱤ ᱮᱞᱜᱚᱨᱤᱛᱷᱚᱢ ᱩᱱᱤ ᱵᱷᱟᱭᱨᱟᱞᱟᱭ ᱟᱨ ᱢᱚᱛᱞᱚᱵ ᱦᱟᱭᱞᱟᱭᱤᱴ ᱛᱮ ᱤᱫᱤᱭᱟ, ᱪᱮᱛᱟᱱ ᱥᱮᱫ ᱤᱫᱤᱭᱟ᱾ ᱪᱮᱫᱟᱜ ᱥᱮ ᱩᱱᱤ ᱡᱟᱦᱟᱸᱭᱴᱟᱜ ᱜᱮ ᱯᱞᱮᱴᱯᱷᱚᱨᱢ ᱨᱮ, ᱡᱮᱭᱥᱮ ᱤᱭᱩᱴᱩᱵᱽ ᱯᱞᱮᱴᱯᱷᱚᱨᱢ ᱦᱚᱸ ᱩᱱᱤ ᱦᱚᱸᱭ ᱢᱮᱱᱟ, ᱢᱚᱛᱞᱚᱵ ᱠᱤ ᱱᱚᱣᱟ ᱵᱷᱤᱰᱤᱭᱳ ᱠᱚ ᱠᱩᱥᱤᱭᱟᱜ ᱠᱟᱱᱟ, ᱞᱟᱭᱤᱠ ᱫᱟᱠᱚ ᱛᱚ ᱠᱩᱥᱤᱭᱟᱜ ᱠᱟᱱᱟ ᱠᱚ, ᱛᱚ ᱱᱚᱣᱟ ᱵᱷᱤᱰᱤᱭᱳ ᱠᱟᱯᱷᱤ ᱢᱚᱡᱽ ᱜᱮᱭᱟ ᱯᱟᱥᱮᱡ, ᱛᱚ ᱢᱚᱛᱞᱚᱵ ᱠᱤ ᱮᱴᱟᱜ ᱦᱚᱲ ᱴᱷᱮᱱ ᱯᱷᱤᱨ ᱥᱮᱭᱟᱨᱟᱭ, ᱢᱚᱛᱞᱚᱵ ᱠᱤ ᱟᱹᱜᱩᱭᱟᱭ, ᱵᱨᱟᱣᱩᱡᱽ ᱯᱷᱤᱪᱟᱨ ᱨᱮ ᱟᱹᱜᱩᱭᱟᱭ, ᱚᱱᱠᱟ ᱧᱮᱞ ᱦᱚᱪᱚ ᱠᱚᱣᱟᱭ᱾ ᱵᱷᱟᱞᱮ ᱦᱤ ᱩᱱᱤ ᱟᱞᱟᱜᱽ ᱜᱮ ᱧᱮᱞᱚᱜ ᱠᱟᱱᱟᱭ ᱥᱮ ᱮᱴᱟᱜ ᱠᱟᱥᱴ ᱨᱮᱱ ᱠᱟᱱᱟᱭ ᱥᱮ ᱚᱱᱟ ᱵᱷᱤᱰᱤᱭᱳ ᱵᱟᱭ ᱧᱮᱞ ᱵᱟᱲᱟᱭᱟ, ᱚᱱᱠᱟᱱᱟᱜ, ᱚᱱᱟ ᱴᱟᱭᱤᱯ ᱨᱮᱭᱟᱜ ᱵᱷᱤᱰᱤᱭᱳ ᱵᱟᱭ ᱧᱮᱞᱟ, ᱯᱷᱤᱨ ᱵᱷᱤ ᱩᱱᱤ ᱴᱷᱮᱱ ᱦᱤᱡᱩᱜᱼᱟ ᱚᱱᱠᱟᱱᱟᱜ ᱵᱷᱤᱰᱤᱭᱳ ᱡᱟᱦᱟᱸ ᱫᱚ ᱵᱟᱭ ᱧᱮᱞ ᱵᱟᱲᱟᱭ ᱨᱮᱦᱚᱸ, ᱛᱚ ᱩᱱᱤ ᱡᱩᱫᱤ ᱞᱟᱭᱤᱠᱥ ᱞᱮᱠᱷᱟᱡ ᱛᱚ ᱟᱫᱟᱨ ᱟᱨᱦᱚᱸ ᱚᱱᱠᱟ ᱮᱴᱟᱜ ᱦᱚᱲ ᱴᱷᱮᱱ ᱪᱟᱞᱟᱜᱼᱟ᱾ ᱛᱚ ᱚᱱᱠᱟ ᱚᱱᱠᱟᱛᱮ ᱵᱷᱤᱰᱤᱭᱳ ᱫᱚ ᱵᱚᱦᱩᱛ ᱡᱟᱫᱟ ᱵᱷᱟᱭᱨᱟᱞᱚᱜᱼᱟ᱾ ᱦᱮᱸ, ᱛᱚ ᱟᱵᱚ ᱵᱚᱱ ᱵᱟᱲᱟᱭ ᱜᱮᱭᱟ, ᱢᱚᱛᱞᱚᱵ ᱠᱤ ᱪᱮᱫ ᱵᱚᱱ ᱢᱮᱱᱟ, ᱵᱷᱤᱰᱤᱭᱳ ᱵᱷᱟᱭᱨᱟᱞ ᱞᱟᱹᱜᱤᱫ ᱫᱚ ᱵᱚᱦᱩᱛ ᱦᱤ ᱡᱚᱨᱩᱨᱤ ᱠᱟᱱᱟ ᱞᱟᱭᱤᱠ ᱠᱚᱢᱮᱱᱴ ᱫᱚ᱾ ᱛᱚ ᱟᱨ ᱠᱩᱞᱤ ᱛᱟᱵᱚᱱ ᱯᱮ, ᱡᱟᱦᱟᱱᱟᱜ ᱠᱚ ᱠᱩᱞᱤ ᱛᱮᱭᱟᱜ ᱢᱮᱱᱟᱜ ᱠᱷᱟᱡ᱾ ᱛᱚ ᱱᱚᱝᱠᱟ ᱜᱮ ᱠᱚᱱᱴᱤᱱᱤᱭᱩ ᱫᱟᱵᱚᱱ ᱟᱨ ᱢᱚᱛᱞᱚᱵ ᱠᱤ ᱪᱮᱱᱮᱞ ᱯᱷᱤᱨ ᱛᱮ ᱟᱨ ᱵᱚᱱ ᱠᱟᱢᱵᱮᱠᱟ, ᱪᱮᱱᱮᱞ ᱵᱚᱱ ᱦᱤᱡᱩᱜᱼᱟ ᱱᱤᱭᱩ ᱵᱷᱤᱰᱤᱭᱳ ᱟᱛᱮ᱾ ᱚᱱᱟ ᱤᱭᱟᱹᱛᱮᱧ ᱢᱮᱱᱫᱟ ᱪᱚᱞᱚ ᱟᱪᱪᱷᱟ, ᱠᱚᱱᱴᱤᱱᱤᱭᱩ ᱞᱟᱹᱜᱤᱫ ᱫᱚ ᱵᱚᱦᱩᱛ ᱫᱤᱱ ᱠᱷᱚᱡ ᱵᱟᱵᱚᱱ ᱦᱤᱡᱩᱜ ᱠᱟᱱᱟ ᱪᱮᱱᱮᱞ ᱨᱮ, ᱵᱟᱵᱚᱱ ᱵᱷᱤᱡᱤᱴ ᱵᱟᱲᱟᱭᱮᱫᱟ ᱛᱚ ᱪᱮᱱᱮᱞ, ᱛᱚ ᱚᱱᱟ ᱤᱭᱟᱹ ᱛᱮᱜᱮ ᱞᱟᱭᱤᱵᱷ ᱫᱚ ᱞᱟᱭᱤᱵᱷ ᱮᱫ ᱛᱟᱵᱚᱱᱟᱹᱧ, ᱛᱟᱠᱤ ᱵᱚᱞᱮ ᱪᱮᱱᱮᱞ ᱵᱚᱱ ᱵᱷᱤᱡᱤᱴ ᱟᱨ ᱪᱮᱱᱮᱞ ᱵᱚᱱ ᱱᱚᱝᱠᱟ ᱵᱚᱱ ᱰᱨᱮᱡᱽ ᱦᱤᱞᱳᱜ ᱵᱚᱱ ᱵᱷᱤᱡᱤᱴ ᱠᱷᱟᱡ ᱫᱚ ᱡᱟᱦᱟᱸ ᱛᱤᱥ ᱦᱤᱞᱳᱜ ᱤᱧ ᱵᱷᱤᱰᱤᱭᱳᱧ ᱟᱹᱜᱩᱭᱟ ᱛᱚ ᱟᱯᱮ ᱴᱷᱮᱱ ᱟᱯᱮ ᱦᱚᱸᱯᱮ ᱱᱳᱴᱤᱯᱷᱤᱠᱮᱥᱚᱱ ᱪᱟᱞᱟᱜᱼᱟ ᱥᱮ ᱟᱯᱮ ᱤᱧᱟᱹᱜ ᱵᱷᱤᱰᱤᱭᱳ ᱯᱮ ᱧᱮᱞ ᱵᱟᱲᱟᱭ ᱠᱷᱟᱡ ᱥᱮ ᱱᱚᱝᱠᱟ ᱯᱮ ᱵᱷᱤᱡᱤᱴ ᱵᱟᱲᱟᱭ ᱠᱷᱟᱡ ᱪᱮᱱᱮᱞ ᱠᱚ, ᱛᱚ ᱱᱤᱭᱩ ᱵᱷᱤᱰᱤᱭᱳᱧ ᱟᱹᱜᱩᱭᱟ ᱛᱚ ᱛᱩᱨᱟᱹᱱᱛ ᱪᱟᱞᱟᱜᱼᱟ ᱟᱯᱮ ᱴᱷᱮᱡ ᱦᱚᱸ, ᱥᱮ ᱟᱯᱮ ᱯᱮ ᱧᱮᱞ ᱫᱟᱲᱮᱭᱟᱜᱼᱟ᱾ ᱡᱟᱦᱟᱸ ᱛᱤᱱᱟᱹᱜ ᱡᱟᱦᱟᱸᱭ ᱠᱚᱯᱮ ᱥᱟᱵᱥᱠᱨᱟᱭᱤᱵ ᱠᱟᱜ ᱥᱮ ᱵᱟᱯᱮ ᱥᱟᱵᱥᱠᱨᱟᱭᱤᱵ ᱠᱟᱜ ᱩᱱᱠᱩ ᱠᱚ ᱴᱷᱮᱡ ᱦᱚᱸ ᱪᱟᱞᱟᱜᱼᱟ᱾ ᱛᱚ ᱚᱱᱟ ᱞᱟᱹᱜᱤᱫ ᱜᱮ ᱠᱚᱱᱴᱤᱱᱤᱭᱩ ᱱᱤᱛᱚᱜ ᱫᱚ ᱦᱟᱸᱜ ᱞᱟᱭᱤᱵᱷ ᱨᱮ ᱛᱷᱚᱲᱟ ᱫᱤᱱᱤᱧ ᱦᱤᱡᱩᱜ ᱛᱟᱵᱚᱱᱟ᱾ ᱟᱨ ᱞᱟᱭᱤᱵᱷ ᱡᱮᱭᱥᱮ ᱜᱮᱵᱚᱱ ᱞᱟᱭᱤᱵᱷ ᱨᱮᱵᱚᱱ ᱰᱷᱮᱨᱚᱜᱼᱟ, ᱛᱮᱭᱥᱮ ᱜᱮ ᱦᱟᱸᱜ ᱵᱷᱤᱰᱤᱭᱳ ᱵᱚᱱ ᱟᱹᱜᱩᱭᱟ᱾ ᱛᱚ ᱱᱤᱛᱚᱜ ᱫᱚ ᱦᱟᱸᱜ ᱟᱹᱛᱩ ᱰᱤᱦᱟᱹᱛ ᱠᱚᱨᱮ ᱦᱚᱸᱵᱚᱱ ᱵᱟᱲᱟᱭᱮᱫ ᱠᱟᱱ ᱜᱮᱭᱟ, ᱵᱚᱦᱩᱛ ᱦᱤ ᱡᱟᱫᱟ ᱢᱚᱛᱞᱚᱵ ᱠᱤ ᱚᱠᱟ ᱠᱚᱨᱮ ᱵᱷᱤᱰᱤᱭᱳ ᱵᱷᱟᱭᱨᱟᱞ ᱱᱤᱛᱚᱜ ᱡᱟᱹᱥᱛᱤ ᱪᱟᱞᱟᱜ ᱠᱟᱱᱟ, ᱧᱮᱞ ᱫᱟᱵᱚᱱ ᱜᱤᱫᱽᱨᱟᱹ ᱠᱩᱢᱵᱽᱲᱩ ᱨᱮᱭᱟᱜ ᱵᱚᱦᱩᱛ ᱡᱟᱫᱟ ᱢᱚᱛᱞᱚᱵ ᱠᱤ ᱚᱱᱠᱟ ᱥᱟᱱᱥᱟᱱᱤ ᱵᱚᱦᱩᱛ ᱡᱟᱫᱟ ᱵᱷᱤᱰᱤᱭᱳ ᱠᱚ ᱵᱮᱱᱟᱣ ᱮᱫᱟ, ᱯᱷᱮᱠ ᱜᱮᱭᱟ ᱥᱮ ᱥᱟᱹᱦᱤ ᱜᱮᱭᱟ ᱯᱟᱛᱟ ᱱᱟᱦᱤ, ᱥᱮ ᱚᱠᱚᱭ ᱫᱚ ᱵᱷᱤᱭᱩ ᱧᱟᱢ ᱞᱟᱹᱜᱤᱫ ᱠᱚ ᱱᱮᱭᱟ ᱱᱮᱭᱟ ᱴᱚᱯᱤᱠ ᱵᱮᱱᱟᱣ ᱠᱟᱛᱮ ᱠᱚ ᱛᱮᱭᱟᱨ ᱮᱫᱟ, ᱤᱭᱟᱹ ᱵᱷᱤ ᱦᱳ ᱥᱟᱠᱛᱟ ᱦᱮ, ᱚᱱᱠᱟ ᱦᱚᱸ ᱦᱩᱭ ᱫᱟᱲᱮᱭᱟᱜᱼᱟ᱾ ᱟᱨ ᱠᱤᱪᱷᱩ ᱠᱤᱪᱷᱩ ᱡᱟᱦᱟᱸ ᱡᱟᱦᱟᱸ ᱡᱟᱭᱜᱟ ᱨᱮᱫᱚ ᱥᱟᱹᱦᱤ ᱦᱚᱸ ᱠᱟᱱ ᱜᱮᱭᱟ, ᱟᱨ ᱢᱚᱛᱞᱚᱵ ᱠᱤ ᱚᱱᱠᱟ ᱦᱩᱭᱩᱜ ᱠᱟᱱᱟ᱾ ᱛᱚ ᱵᱟᱲᱟᱭ ᱜᱮᱭᱟᱵᱚᱱ ᱠᱤᱪᱷᱩ ᱜᱟᱱ ᱞᱟᱦᱟ ᱫᱤᱱ ᱨᱮ ᱫᱤᱞᱞᱤ ᱠᱚᱨᱮ ᱠᱷᱚᱡ ᱵᱚᱦᱩᱛ ᱡᱟᱫᱟ ᱟᱭᱢᱟ ᱦᱚᱲ ᱠᱚ ᱟᱫ ᱮᱱᱟ᱾ ᱛᱚ ᱚᱱᱠᱟ ᱜᱮ ᱟᱹᱛᱩ ᱥᱮᱫ ᱦᱚᱸ ᱱᱤᱛᱚᱜ ᱦᱚᱲ ᱦᱚᱸ ᱚᱱᱠᱟ ᱜᱮᱠᱚ ᱵᱷᱤᱰᱤᱭᱳ ᱠᱚᱠᱚ ᱵᱮᱱᱟᱣ ᱮᱫᱟ, ᱧᱮᱞ ᱫᱟᱵᱚᱱ᱾ ᱚᱠᱟ ᱦᱟᱞ ᱯᱷᱤᱞᱦᱟᱞ ᱜᱮ ᱱᱤᱭᱟᱹ ᱫᱩᱢᱠᱟ ᱡᱤᱞᱟ ᱨᱮᱦᱚᱸ ᱦᱚᱞᱟ ᱢᱟᱦᱫᱮᱨᱟᱜ ᱵᱷᱤᱰᱤᱭᱳ ᱨᱮ ᱤᱧ ᱧᱮᱞ ᱞᱮᱫᱟ, ᱯᱷᱮᱥᱵᱩᱠ ᱨᱮᱠᱚ ᱟᱯᱞᱳᱰ ᱠᱟᱜ ᱛᱟᱦᱮᱱᱟ, ᱯᱟᱛᱟ ᱱᱟᱦᱤ ᱥᱟᱹᱨᱤ ᱜᱮᱭᱟ ᱥᱮ ᱮᱲᱮ ᱜᱮᱭᱟ᱾ ᱛᱚ ᱟᱵᱚ ᱯᱟᱞᱚᱡᱩᱲᱤ ᱥᱮᱫ ᱨᱮ, ᱯᱟᱞᱚᱡᱩᱲᱤ ᱟᱥᱯᱟᱥ ᱨᱮ ᱚᱠᱟ ᱥᱮᱫ ᱨᱮ ᱚᱱᱛᱮ ᱥᱟᱹᱨᱤ ᱜᱤᱫᱽᱨᱟᱹ ᱠᱩᱢᱵᱽᱲᱩ ᱠᱚ ᱦᱮᱡ ᱞᱮᱱᱟ ᱥᱮ ᱪᱮᱫ ᱧᱤᱫᱟᱹ ᱥᱮᱫ᱾ ᱛᱚ ᱢᱚᱡᱽ ᱛᱮ ᱛᱟᱦᱮᱱ ᱛᱟᱵᱚᱱ ᱯᱮ ᱟᱛᱳ ᱠᱚᱨᱮ ᱡᱚᱛᱚ ᱦᱚᱲ ᱜᱮ, ᱥᱟᱵᱫᱷᱟᱱ ᱛᱮ ᱵᱟᱨᱦᱮ ᱠᱚᱨᱮ ᱟᱞᱚᱯᱮ ᱜᱤᱛᱤᱡᱚᱜᱼᱟ᱾ ᱟᱨ ᱥᱤᱧ ᱠᱟᱛᱟ ᱵᱚᱱ ᱯᱮ ᱢᱚᱡᱽ ᱛᱮ᱾ ᱤᱧ ᱫᱚ ᱤᱱᱟᱹᱜᱤᱧ ᱢᱮᱱᱟ, ᱪᱮᱫᱟᱜ ᱥᱮ ᱟᱵᱚ ᱢᱚᱡᱽ ᱛᱮᱵᱚᱱ ᱛᱟᱦᱮᱱᱟ, ᱥᱟᱹᱦᱤ ᱛᱮᱵᱚᱱ ᱛᱟᱦᱮᱱ ᱡᱮᱢᱚᱱ, ᱤᱱᱟᱹᱜᱮ ᱤᱧ ᱥᱮᱫ ᱠᱷᱚᱡ ᱫᱚ ᱢᱮᱱ ᱡᱚᱝ ᱠᱟᱱᱟ᱾ ᱟᱨ ᱟᱹᱛᱩ ᱰᱤᱦᱟᱹᱛ ᱠᱚᱨᱮ ᱫᱚ ᱦᱤᱡᱩᱜ ᱠᱟᱱ ᱜᱮᱭᱟ ᱠᱚ, ᱦᱳ ᱥᱟᱠᱛᱟ ᱦᱟᱭ ᱯᱟᱥᱮᱡ, ᱤᱧ ᱫᱚ ᱵᱟᱹᱧ ᱵᱟᱰᱟᱭᱟ᱾ ᱛᱚ ᱟᱯᱮ ᱦᱚᱸ ᱚᱠᱟ ᱠᱚᱨᱮ ᱠᱚ ᱦᱮᱡ ᱵᱟᱲᱟ ᱟᱠᱟᱱ ᱠᱷᱟᱡ ᱫᱚ ᱞᱟᱹᱭ ᱛᱟᱵᱚᱱ ᱯᱮ᱾ ᱡᱟᱦᱟᱸ ᱠᱚᱨᱮ ᱧᱮᱞ, ᱢᱚᱛᱞᱚᱵ ᱠᱤ ᱟᱯᱮ ᱠᱚᱨᱮ ᱞᱟᱹᱭ ᱛᱮᱫᱚ ᱵᱚᱦᱩᱛ ᱦᱤ ᱟᱸᱡᱚᱢᱚᱜᱼᱟ, ᱦᱮᱸ᱾ ᱡᱟᱦᱟᱸ ᱠᱚᱨᱮ ᱯᱷᱮᱠ ᱱᱤᱭᱩᱡᱽ ᱫᱚ ᱵᱚᱦᱩᱛ ᱡᱟᱫᱟ ᱯᱷᱮᱞᱟᱜᱼᱟ᱾ ᱟᱫᱚ ᱯᱷᱮᱠ ᱱᱤᱭᱩᱡᱽ ᱫᱚ ᱵᱟᱝ, ᱵᱚᱞᱮ ᱨᱤᱭᱮᱞ ᱟᱯᱮ ᱠᱚᱨᱮ, ᱟᱯᱮ ᱥᱮᱫ ᱛᱮᱠᱚ ᱧᱮᱞ ᱵᱟᱲᱟ ᱟᱠᱟᱱ ᱠᱷᱟᱡ ᱫᱚ ᱞᱟᱹᱭ ᱯᱮ᱾ ᱟᱨ ᱚᱱᱠᱟᱱᱟᱜ ᱜᱷᱚᱴᱱᱟ ᱡᱮᱢᱚᱱ ᱵᱟᱝ ᱦᱩᱭᱩᱜ, ᱱᱤᱭᱟᱹ ᱜᱮ ᱤᱧ ᱥᱮᱫ ᱠᱷᱚᱡ ᱫᱚ ᱢᱮᱱ᱾ ᱦᱮᱸ? ᱦᱮᱞᱳ᱾ ᱛᱚ ᱭᱟᱨ, ᱵᱟᱯᱮ ᱠᱩᱞᱤ ᱠᱟᱱᱟ ᱪᱮᱫ ᱦᱚᱸ᱾ ᱛᱚ ᱟᱹᱰᱤ ᱟᱹᱰᱤ ᱥᱟᱨᱦᱟᱣ, ᱵᱟᱨ ᱯᱮ ᱦᱚᱲ ᱯᱮ ᱠᱩᱞᱤ ᱵᱟᱲᱟ ᱠᱤᱫᱤᱧᱟ, ᱤᱱᱟᱹᱜᱮ ᱟᱹᱰᱤ ᱨᱟᱹᱥᱠᱟᱹ, ᱟᱹᱰᱤ ᱠᱩᱥᱤᱧ ᱟᱹᱭᱠᱟᱹᱣ ᱠᱮᱫᱟ᱾ ᱛᱚ ᱟᱯᱮ ᱦᱚᱸ ᱚᱱᱠᱟ ᱠᱩᱞᱤᱧ ᱛᱟᱵᱚᱱ ᱯᱮ, ᱚᱠᱟ ᱠᱚᱨᱮ ᱠᱷᱚᱡ ᱯᱮ ᱧᱮᱞ ᱮᱫᱟ ᱥᱮ ᱚᱠᱟ ᱠᱚᱨᱮ ᱠᱷᱚᱡ ᱵᱚᱱ ᱟᱵᱚ ᱦᱮᱱᱟᱜ ᱟᱠᱟᱫ ᱵᱚᱱᱟ, ᱛᱤᱱᱟᱹᱜ ᱛᱤᱱᱟᱹᱜ ᱡᱷᱟᱹᱞ ᱠᱷᱚᱡ ᱤᱧ ᱯᱮ ᱯᱷᱚᱞᱳ ᱠᱟᱫᱤᱧᱟ, ᱤᱧᱟᱹᱜ ᱪᱮᱱᱮᱞ ᱯᱮ ᱢᱚᱛᱞᱚᱵ ᱯᱮ ᱥᱟᱵᱥᱠᱨᱟᱭᱤᱵ ᱠᱟᱫᱟ᱾ ᱛᱚ ᱟᱨ ᱛᱤᱱᱟᱹᱜ ᱦᱚᱲ ᱢᱚᱛᱞᱚᱵ ᱠᱤ ᱱᱤᱭᱟᱹ ᱪᱮᱱᱮᱞ ᱨᱮ ᱡᱚᱲᱟᱣ ᱜᱮ ᱢᱮᱱᱟᱜ ᱯᱮᱭᱟ ᱱᱤᱛ ᱦᱟᱹᱵᱤᱡ, ᱟᱨ ᱱᱤᱭᱟᱹ ᱵᱷᱤᱰᱤᱭᱳ ᱤᱱᱛᱮᱡᱟᱨ ᱨᱮᱭᱟᱜ ᱯᱟᱥᱮᱡ ᱢᱮᱱᱟᱜ ᱠᱟᱜ ᱯᱮᱭᱟ ᱤᱱᱛᱮᱡᱟᱨ ᱨᱮ, ᱯᱟᱥᱮᱡ ᱯᱮ ᱢᱮᱱᱫᱟ ᱯᱟᱛᱟ ᱱᱟᱦᱤ ᱵᱷᱤᱰᱤᱭᱳ ᱛᱤᱥᱮ ᱟᱹᱜᱩᱭᱟ ᱥᱮ ᱵᱟᱭ ᱟᱹᱜᱩᱭᱮᱫᱟ, ᱪᱮᱫᱟᱜ ᱥᱮ ᱵᱟᱹᱧ ᱟᱹᱜᱩᱭᱮᱫᱟ᱾ ᱛᱚ ᱟᱭᱢᱟ ᱫᱤᱱ ᱠᱷᱚᱱ ᱵᱷᱤᱰᱤᱭᱳ ᱵᱚᱱᱫ ᱠᱟᱱᱟ, ᱵᱟᱹᱧ ᱦᱤᱡᱩᱜ ᱠᱟᱱ ᱛᱟᱵᱚᱱᱟ ᱪᱮᱱᱮᱞ ᱨᱮ᱾ ᱛᱚ ᱤᱧ ᱦᱚᱧ ᱢᱮᱱᱫᱟ ᱵᱚᱞᱮ ᱥᱟᱹᱨᱤᱜᱮ, ᱢᱚᱛᱞᱚᱵ ᱤᱧᱟᱹᱜ ᱪᱮᱱᱮᱞ ᱨᱮ ᱤᱧ ᱵᱷᱤᱰᱤᱭᱳ ᱵᱟᱹᱧ ᱟᱹᱜᱩᱭᱮᱫᱟ᱾ ᱛᱚ ᱟᱹᱜᱩᱭᱟᱹᱧ, ᱡᱚᱛᱚ ᱦᱚᱲ ᱵᱚᱱ ᱮᱠᱴᱤᱵᱷᱚᱜᱼᱟ, ᱞᱟᱭᱤᱵᱷ ᱛᱷᱨᱩ ᱛᱮ ᱦᱚᱲ ᱡᱚᱛᱚᱧ, ᱢᱚᱛᱞᱚᱵ ᱠᱤ ᱮᱠᱴᱤᱵᱷ ᱪᱟᱵᱟᱜ ᱟᱵᱚᱱ᱾ ᱵᱚᱦᱩᱛ ᱥᱟᱨᱟ ᱦᱚᱲ ᱜᱮ ᱵᱟᱹᱱᱩᱜ ᱠᱟᱜ ᱵᱚᱱᱟ ᱱᱤᱭᱟᱹ ᱪᱮᱱᱮᱞ ᱨᱮ, ᱵᱟᱵᱚᱱ ᱵᱷᱤᱡᱤᱴ ᱵᱟᱲᱟᱭᱮᱫᱟ, ᱪᱮᱱᱮᱞ ᱦᱤᱲᱤᱧ ᱪᱟᱵᱟᱣ ᱠᱟᱫᱟ ᱵᱚᱱ, ᱦᱮᱸ ᱥᱮ᱾ ᱟᱨ ᱱᱮᱛᱟᱨ ᱫᱚ ᱤᱭᱩᱴᱩᱵᱽ ᱨᱮᱦᱚᱸ ᱤᱱᱟᱹᱜ ᱰᱷᱮᱨ ᱦᱚᱲ ᱫᱚ ᱵᱟᱵᱚᱱ ᱦᱤᱡᱩᱜ ᱠᱟᱱᱟ ᱡᱚᱛᱚ ᱦᱚᱲ ᱜᱮ᱾ ᱛᱚ ᱯᱷᱮᱥᱵᱩᱠ ᱨᱮᱦᱚᱸ ᱯᱮᱡᱽ ᱢᱟᱧ ᱠᱷᱩᱞᱟᱹᱣ ᱠᱟᱜ ᱜᱮᱭᱟ, ᱛᱚ ᱯᱷᱮᱥᱵᱩᱠ ᱨᱮ ᱢᱚᱛᱞᱚᱵ ᱠᱤ ᱵᱷᱤᱰᱤᱭᱳ ᱠᱚ ᱵᱟᱹᱧ ᱵᱮᱱᱟᱣᱮᱫ ᱛᱟᱵᱚᱱᱟ᱾ ᱛᱚ ᱯᱷᱮᱥᱵᱩᱠ ᱨᱮᱦᱚᱸ ᱵᱷᱤᱰᱤᱭᱳᱧ ᱵᱮᱱᱟᱣ ᱤᱧ ᱥᱴᱟᱨᱴ ᱛᱟᱵᱚᱱᱟ᱾ ᱵᱚᱦᱩᱛ ᱞᱮᱴ ᱜᱤᱧ ᱵᱮᱱᱟᱣ ᱮᱫᱟ ᱦᱟᱸᱜ ᱢᱤᱫ ᱦᱤᱥᱟᱹᱵ ᱛᱮᱫᱚ, ᱪᱮᱫᱟᱜ ᱥᱮ ᱵᱚᱦᱩᱛ ᱫᱤᱱ ᱠᱷᱚᱡ ᱜᱮ ᱦᱩᱫᱤᱥᱮᱫ ᱠᱟᱱ ᱛᱟᱦᱮᱱᱟᱹᱧ, ᱦᱩᱫᱤᱥ ᱢᱚᱛᱞᱚᱵ ᱠᱤ ᱵᱟᱹᱧ ᱫᱷᱮᱭᱟᱱᱮᱫ ᱠᱟᱱ ᱛᱟᱦᱮᱱᱟ᱾ ᱛᱚ ᱯᱷᱮᱥᱵᱩᱠ ᱨᱮᱦᱚᱸ ᱦᱤᱡᱩᱜ ᱛᱟᱵᱚᱱᱟᱹᱧ ᱟᱨ ᱤᱱᱥᱴᱟᱜᱨᱟᱢ ᱠᱚᱨᱮ ᱦᱚᱸ ᱮᱠᱴᱤᱵᱷ ᱤᱧ ᱛᱟᱦᱮᱱ ᱛᱟᱵᱚᱱᱟ᱾ ᱱᱤᱛᱚᱜ ᱫᱚ ᱦᱟᱸᱜ ᱚᱱᱟᱜᱤᱧ ᱦᱩᱫᱤᱥᱚᱜ ᱠᱟᱱᱟ, ᱪᱮᱫᱟᱜ ᱥᱮ ᱮᱭᱥᱮ ᱜᱮ ᱤᱧ ᱦᱟᱸᱜ ᱵᱟᱹᱧ ᱦᱤᱡᱩᱜ ᱠᱟᱱᱟ, ᱟᱫᱚ ᱚᱱᱟ ᱤᱭᱟᱹᱛᱮ ᱦᱤᱲᱤᱧ ᱪᱟᱵᱟᱣ ᱠᱟᱱᱟ ᱵᱚᱱ ᱡᱚᱛᱚ ᱦᱚᱲ ᱜᱮ ᱚᱱᱠᱟ᱾ ᱟᱯᱮ ᱠᱚ ᱡᱚᱛᱚ ᱦᱚᱲ ᱜᱮ ᱪᱮᱱᱮᱞ ᱯᱮ ᱦᱤᱲᱤᱧ ᱪᱟᱵᱟᱣ ᱠᱟᱫᱟ, ᱤᱧ ᱦᱚᱧ ᱦᱤᱲᱤᱧ ᱠᱟᱫᱟ ᱛᱚ᱾ ᱟᱫᱚ ᱟᱯᱮ ᱪᱤᱠᱟᱹᱛᱮ ᱮᱱᱛᱮ ᱯᱮ ᱫᱤᱥᱟᱹᱭᱟ? ᱢᱚᱱᱮ ᱜᱮ ᱵᱟᱹᱧ ᱞᱟᱜᱟᱣ ᱮᱫᱟ ᱪᱮᱱᱮᱞ ᱨᱮ᱾ ᱟᱨ ᱞᱟᱹᱭ ᱛᱟᱵᱚᱱ ᱯᱮ ᱡᱟᱦᱟᱱᱟᱜ ᱠᱚ᱾ ᱛᱚ ᱤᱧ ᱴᱷᱮᱡ ᱠᱷᱚᱡ ᱫᱚ ᱤᱱᱟᱹᱜ ᱜᱮ ᱢᱮᱱ, ᱠᱚᱱᱴᱤᱱᱤᱭᱩ ᱞᱟᱹᱜᱤᱫ ᱤᱧ ᱦᱤᱡᱩᱜ ᱠᱟᱱ ᱛᱟᱵᱚᱱᱟ᱾ ᱟᱨ ᱱᱤᱭᱩ ᱛᱮ ᱵᱷᱤᱰᱤᱭᱳ ᱵᱮᱱᱟᱣ ᱨᱮᱱᱟᱜ ᱯᱞᱟᱱ ᱦᱮᱱᱟᱜ ᱛᱟᱵᱚᱱᱟ᱾ ᱟᱫᱚ ᱛᱤᱱᱟᱹᱜ ᱦᱚᱲ ᱵᱚᱱ ᱮᱠᱴᱤᱵᱷ ᱠᱟᱱᱟ, ᱛᱤᱱᱟᱹᱜ ᱦᱚᱲ ᱮᱠᱴᱤᱵᱷ ᱢᱮᱱᱟᱜ ᱠᱚᱣᱟ ᱱᱤᱭᱟᱹ ᱪᱮᱱᱮᱞ ᱨᱮ, ᱚᱱᱟ ᱵᱟᱰᱟᱭ ᱞᱟᱹᱜᱤᱫ ᱜᱮ ᱫᱤᱱᱟᱹᱢ ᱦᱤᱞᱳᱜ ᱦᱟᱸᱜ ᱱᱚᱝᱠᱟ ᱞᱟᱭᱤᱵᱷ ᱨᱤᱧ ᱦᱤᱡᱩᱜ ᱠᱟᱱ ᱛᱟᱵᱚᱱᱟ᱾ ᱟᱫᱚ ᱵᱟᱹᱭ ᱵᱟᱹᱭ ᱛᱮᱵᱚᱱ ᱡᱮᱭᱥᱮ ᱵᱚᱱ ᱮᱠᱴᱤᱵᱷ ᱪᱟᱵᱟ ᱞᱮᱱᱠᱷᱟᱡ ᱛᱮᱭᱥᱮ ᱜᱮ ᱟᱫᱚ ᱵᱷᱤᱰᱤᱭᱳ ᱵᱚᱱ ᱟᱹᱜᱩᱭᱟ᱾ ᱟᱫᱚ ᱱᱚᱝᱠᱟ ᱢᱤᱫ ᱵᱟᱨ ᱦᱚᱲ ᱯᱮ ᱦᱤᱡᱩᱜ ᱠᱟᱱ ᱜᱮᱭᱟ, ᱛᱚ ᱢᱤᱫᱴᱮᱡ ᱞᱟᱭᱤᱠ ᱫᱚ ᱮᱢ ᱛᱚᱨᱟ ᱛᱟᱵᱚᱱ ᱯᱮ᱾ ᱟᱨ ᱞᱟᱭᱤᱠ ᱜᱚᱲᱚ ᱯᱮ ᱮᱢᱚᱜ ᱠᱟᱱᱟ ᱵᱚᱞᱮ, ᱦᱮᱸ ᱢᱮᱱᱛᱮ ᱢᱤᱫᱴᱮᱡ ᱟᱹᱰᱤ ᱢᱚᱡᱽ᱾ ᱱᱚᱝᱠᱟ ᱜᱮ ᱞᱟᱦᱟ ᱟᱹᱜᱩᱭ ᱨᱮᱭᱟᱜ, ᱥᱮᱨᱮᱧ ᱟᱹᱜᱩ ᱨᱮᱭᱟᱜ ᱠᱳᱥᱤᱥ ᱛᱟᱵᱚᱱ ᱢᱮ, ᱥᱮ ᱟᱹᱜᱩᱭ ᱛᱟᱵᱚᱱ ᱢᱮ᱾ ᱤᱱᱟᱹᱜᱮ ᱢᱤᱫᱴᱮᱡ ᱤᱧ ᱟᱯᱮ ᱛᱷᱨᱩ ᱠᱷᱚᱡ ᱤᱱᱟᱹᱜᱮ ᱵᱚᱞᱮᱧ ᱵᱩᱡᱷᱟᱹᱣ ᱧᱟᱢᱟ ᱵᱚᱞᱮ, ᱦᱮᱸ ᱵᱚᱞᱮ ᱟᱯᱮ ᱯᱮ ᱢᱮᱱᱮᱫ ᱠᱟᱱ ᱜᱮᱭᱟ, ᱪᱚᱞᱚ ᱟᱢ ᱵᱷᱤᱰᱤᱭᱳ ᱟᱹᱜᱩᱭ ᱛᱟᱵᱚᱱ ᱢᱮ, ᱱᱤᱭᱩ ᱵᱷᱤᱰᱤᱭᱳ᱾ ᱟᱨ ᱦᱮᱸ ᱥᱮ ᱵᱟᱝ? ᱛᱚ ᱚᱱᱟ ᱞᱟᱹᱜᱤᱫ ᱜᱮ ᱞᱟᱭᱤᱵᱷ ᱨᱮᱫᱚ ᱵᱚᱱ ᱦᱤᱡᱩᱜ ᱠᱟᱱᱟ᱾ ᱟᱨ ᱞᱟᱭᱤᱵᱷ ᱫᱚᱵᱚᱱ ᱰᱮᱞᱤ ᱦᱤᱞᱳᱜ, ᱟᱨ ᱱᱚᱝᱠᱟ ᱜᱮ ᱰᱮᱞᱤ ᱦᱤᱞᱳᱜ ᱵᱚᱱ ᱞᱟᱭᱤᱵᱷᱟ, ᱛᱟᱠᱤ ᱟᱵᱚ ᱵᱚᱱ ᱮᱠᱴᱤᱵᱷ ᱪᱟᱵᱟᱜ ᱟᱨ ᱱᱤᱭᱩ ᱵᱷᱤᱰᱤᱭᱳ ᱵᱚᱱ ᱧᱟᱢ ᱟᱨ ᱱᱤᱭᱩ ᱥᱮᱨᱮᱧ ᱵᱚᱱ ᱟᱸᱡᱚᱢ ᱧᱟᱢ᱾ ᱟᱨ ᱱᱤᱭᱩ ᱥᱮᱨᱮᱧ ᱤᱧ ᱦᱚᱧ ᱵᱮᱱᱟᱣ ᱛᱟᱵᱚᱱ ᱟᱵᱚ ᱠᱚ ᱡᱚᱛᱚ ᱦᱚᱲ ᱧᱮᱞ ᱦᱚᱪᱚ ᱞᱟᱹᱜᱤᱫ, ᱨᱟᱹᱥᱠᱟᱹ ᱦᱚᱪᱚ ᱞᱟᱹᱜᱤᱫ᱾ ᱛᱚ ᱞᱟᱦᱟ ᱫᱚ ᱢᱟ ᱥᱮᱨᱮᱧ ᱢᱟ ᱯᱮ ᱵᱟᱲᱟᱭ ᱞᱮᱫ ᱜᱮᱭᱟ ᱪᱮᱫ ᱞᱮᱠᱟᱱ ᱥᱮᱨᱮᱧ ᱛᱟᱦᱮᱸ ᱞᱮᱱ ᱛᱟᱵᱚᱱᱟ᱾ ᱛᱚ ᱟᱭᱢᱟ ᱥᱮᱨᱮᱧ ᱵᱚᱱ ᱵᱮᱱᱟᱣ ᱠᱟᱜᱼᱟ, ᱛᱚ ᱟᱭᱢᱟ ᱥᱮᱨᱮᱧ ᱨᱮ ᱢᱚᱛᱞᱚᱵ ᱠᱤ ᱵᱟᱲᱤᱭᱟ ᱢᱟᱪᱷᱟ ᱥᱮᱨᱮᱧ, ᱵᱟᱲᱤᱭᱟ ᱢᱟᱪᱷᱟ ᱪᱟᱞᱟᱣ ᱟᱠᱟᱱ ᱛᱟᱵᱚᱱᱟ᱾ ᱛᱚ ᱮᱢ ᱟᱠᱚ ᱜᱮ ᱪᱟᱞᱟᱣ ᱠᱟᱱᱟ᱾ ᱛᱚ ᱚᱱᱟ ᱨᱮᱭᱟᱜ ᱯᱟᱨᱴ ᱵᱚᱱ ᱵᱮᱱᱟᱣᱟ, ᱚᱱᱟ ᱨᱮᱭᱟᱜ 2 ᱵᱚᱱ ᱵᱮᱱᱟᱣᱟ᱾ ᱛᱚ ᱚᱱᱟ ᱨᱮᱭᱟᱜ ᱥᱴᱟᱭᱤᱞ ᱢᱟᱵᱚᱱ ᱵᱟᱲᱟᱭ ᱜᱮ, ᱚᱠᱟ ᱥᱴᱟᱭᱤᱞ ᱨᱮᱭᱟᱜ ᱥᱮᱨᱮᱧ ᱠᱟᱱᱟ᱾ ᱛᱚ ᱚᱱᱟ ᱥᱴᱟᱭᱤᱞ ᱛᱮᱜᱮ ᱵᱚᱱ ᱟᱹᱜᱩᱭᱟ ᱱᱟᱦᱟᱜ, ᱤᱧᱟᱹᱜ ᱦᱩᱫᱤᱥ ᱫᱚ ᱠᱟᱱᱟ᱾ ᱛᱷᱚᱲᱟ ᱱᱤᱛᱚᱜ ᱫᱚ ᱵᱚᱦᱩᱛ ᱦᱤ ᱡᱟᱫᱟ ᱛᱚ ᱮᱰᱵᱷᱟᱱᱥ ᱴᱟᱭᱤᱯ ᱨᱮᱭᱟᱜ ᱢᱤᱭᱩᱡᱤᱠ ᱦᱚᱸ ᱡᱟᱹᱨᱩᱲᱟ ᱛᱚ᱾ ᱛᱚ ᱮᱰᱵᱷᱟᱱᱥ ᱴᱟᱭᱤᱯ ᱢᱚᱛᱞᱚᱵ ᱠᱤ AI type, ᱛᱚ AI ᱨᱮᱱᱟᱜ ᱥᱮᱨᱮᱧ ᱛᱚ ᱵᱚᱦᱩᱛ ᱦᱤ ᱡᱷᱟᱠᱟᱥ ᱜᱮᱭᱟ, ᱵᱚᱦᱩᱛ ᱦᱤ ᱠᱷᱟᱛᱟᱨᱱᱟᱠ ᱠᱷᱟᱛᱟᱨᱱᱟᱠ ᱟᱸᱡᱚᱢᱚᱜ ᱠᱟᱱᱟ᱾ ᱛᱚ ᱚᱱᱟ ᱠᱷᱚᱡ ᱮᱰᱵᱷᱟᱱᱥ ᱟᱨ ᱢᱤᱭᱩᱡᱤᱠ ᱵᱮᱱᱟᱣ ᱡᱟᱹᱨᱩᱲᱟ ᱛᱚ, ᱛᱚᱵ ᱡᱟᱠᱮ ᱜᱮ ᱛᱷᱚᱲᱟ ᱫᱷᱟᱥᱩ ᱢᱟᱪᱷᱟ ᱟᱹᱭᱠᱟᱹᱜᱼᱟ, ᱛᱷᱚᱲᱟ ᱢᱟᱡᱟ ᱟᱹᱭᱠᱟᱹᱜᱼᱟ ᱥᱮᱨᱮᱧ ᱟᱸᱡᱚᱢ ᱨᱮ᱾ ᱛᱚ ᱚᱱᱟ ᱤᱭᱟᱹ ᱛᱮᱜᱮ ᱚᱱᱟ ᱞᱟᱹᱜᱤᱫ ᱛᱷᱚᱲᱟ ᱜᱮ ᱱᱤᱛᱚᱜ ᱡᱟᱦᱟᱸᱭ ᱢᱤᱭᱩᱡᱤᱥᱤᱭᱟᱱ ᱠᱚᱦᱚᱸ ᱛᱷᱚᱲᱟ ᱠᱚ ᱮᱰᱵᱷᱟᱱᱥᱚᱜ ᱠᱟᱱ ᱜᱮᱭᱟ᱾ ᱪᱮᱫᱟᱜ ᱮᱱᱛᱮ ᱩᱱᱠᱩ ᱠᱚ ᱦᱩᱫᱤᱥ ᱮᱫᱟ ᱵᱚᱞᱮ AI ᱛᱮ ᱡᱩᱫᱤ ᱱᱮᱜᱼᱮ ᱱᱚᱝᱠᱟ ᱵᱮᱱᱟᱣ ᱫᱟᱲᱮᱭᱟᱜ ᱠᱟᱱᱟ, AI ᱥᱮᱨᱮᱧ ᱵᱚᱦᱩᱛ ᱦᱤ ᱢᱚᱡᱽ ᱢᱚᱡᱽ ᱥᱮᱨᱮᱧ ᱵᱮᱱᱟᱜ ᱠᱟᱱᱟ ᱛᱚ AI ᱛᱮ᱾ ᱛᱚ ᱩᱱᱠᱩ ᱠᱚ ᱦᱩᱫᱤᱥ ᱫᱟᱲᱮᱭᱟᱜ ᱠᱟᱱᱟ ᱵᱚᱞᱮ AI ᱡᱩᱫᱤ ᱱᱚᱝᱠᱟᱭ ᱵᱮᱱᱟᱣ ᱫᱟᱲᱮᱭᱟᱜ ᱠᱟᱱᱟ, ᱛᱚ ᱟᱵᱚ ᱠᱚ ᱛᱤᱱᱟᱹᱜ ᱮᱰᱵᱷᱟᱱᱥ ᱵᱮᱱᱟᱣ ᱦᱩᱭᱩᱜ ᱛᱟᱵᱚᱱᱟ ᱛᱚᱵ ᱡᱟᱠᱮ ᱥᱮᱨᱮᱧ ᱪᱟᱞᱟᱜᱼᱟ ᱛᱚ᱾ ᱛᱚ ᱚᱱᱠᱟᱱᱟᱜ ᱥᱮᱨᱮᱧ ᱵᱚᱱ ᱛᱮᱭᱟᱨᱟ, ᱚᱱᱠᱟᱱᱟᱜ ᱥᱮᱨᱮᱧ ᱵᱚᱱ ᱵᱮᱱᱟᱣᱟ, ᱚᱱᱠᱟᱱᱟᱜ ᱢᱤᱭᱩᱡᱤᱠ ᱛᱷᱚᱲᱟ ᱵᱟᱲᱦᱤᱭᱟ ᱡᱮᱢᱚᱱ ᱟᱹᱭᱠᱟᱹᱜ, ᱢᱚᱡᱟ ᱟᱹᱭᱠᱟᱹᱜ, ᱦᱮᱸ ᱥᱮ ᱵᱟᱝ? ᱛᱚ ᱚᱱᱟ ᱞᱟᱹᱜᱤᱫ ᱛᱮ ᱛᱷᱚᱲᱟ ᱴᱟᱭᱤᱢ ᱫᱚ ᱡᱟᱹᱨᱩᱲ ᱜᱮᱭᱟ, ᱴᱟᱭᱤᱢ ᱫᱚ ᱮᱢᱚᱜ ᱡᱟᱹᱨᱩᱲ ᱜᱮᱭᱟ ᱡᱚᱛᱚ ᱦᱚᱲ ᱜᱮ᱾ ᱟᱨ ᱥᱚᱢᱚᱭ ᱵᱟᱝ ᱦᱟᱛᱟᱣ ᱞᱮᱠᱷᱟᱡ ᱫᱚ, ᱦᱚᱲᱵᱟᱹᱲᱤ ᱛᱮ ᱵᱮᱱᱟᱣ ᱞᱮᱠᱷᱟᱡ ᱫᱚ ᱜᱟᱲᱵᱟᱲᱤ ᱦᱩᱭᱩᱜ ᱜᱮᱭᱟ ᱛᱚ᱾ ᱟᱹᱣᱲᱤ ᱜᱮᱢ ᱵᱮᱱᱟᱣᱟ, ᱟᱹᱣᱲᱤ ᱜᱮ ᱵᱷᱤᱰᱤᱭᱳ ᱥᱩᱴᱤᱝᱚᱜᱼᱟ᱾ ᱠᱤᱪᱷᱩ ᱠᱤᱪᱷᱩ ᱜᱟᱱ ᱵᱷᱤᱰᱤᱭᱳ ᱮᱞᱵᱟᱢ ᱧᱮᱞᱮᱫ ᱠᱟᱱ ᱜᱮᱵᱚᱱ, ᱦᱚᱲᱵᱟᱹᱲᱤ ᱨᱮ ᱜᱟᱲᱵᱟᱲᱤ ᱥᱩᱴᱤᱝᱚᱜ ᱠᱟᱱᱟ ᱟᱨ ᱢᱚᱡᱽ ᱵᱟᱝ ᱵᱷᱤᱰᱤᱭᱳ ᱵᱮᱱᱟᱜ ᱠᱟᱱᱟ, ᱥᱮ ᱥᱮᱨᱮᱧ ᱦᱚᱸ ᱟᱠ ᱵᱟᱠ ᱛᱮ ᱵᱮᱱᱟᱣ ᱛᱚ ᱟᱹᱣᱲᱤ ᱜᱮ ᱵᱮᱱᱟᱜ ᱠᱟᱱᱟ, ᱩᱱᱟᱹᱜ ᱢᱚᱡᱽ ᱛᱮ ᱵᱟᱝ ᱛᱮᱭᱟᱨᱚᱜ ᱠᱟᱱᱟ ᱛᱷᱚᱨ᱾ ᱛᱚ ᱚᱱᱟ ᱤᱭᱟᱹᱛᱮ ᱵᱷᱤᱰᱤᱭᱳ ᱨᱮᱱᱟᱜ ᱵᱷᱤᱭᱩ ᱥᱮ ᱵᱷᱤᱰᱤᱭᱳ ᱥᱮᱨᱮᱧ ᱨᱮᱱᱟᱜ ᱡᱟᱦᱟᱸ ᱢᱤᱭᱩᱡᱤᱠ ᱥᱤᱥᱴᱮᱢ ᱠᱚ, ᱚᱱᱟ ᱠᱚ ᱥᱟᱹᱦᱤ ᱛᱮ ᱵᱟᱝ ᱛᱟᱦᱮᱱ ᱠᱟᱱᱟ, ᱢᱤᱭᱩᱡᱤᱠ ᱦᱚᱸ ᱛᱷᱚᱲᱟ ᱵᱟᱹᱲᱦᱤᱭᱟᱹ ᱢᱟᱪᱷᱟ᱾ ᱛᱚ ᱚᱱᱟᱨᱮ ᱥᱚᱢᱚᱭ ᱮᱢᱚᱜ ᱦᱩᱭᱩᱜ ᱠᱟᱱᱟ, ᱥᱮ ᱥᱚᱢᱚᱭ ᱮᱢᱚᱜᱼᱟ᱾ ᱟᱨ ᱥᱚᱢᱚᱭ ᱦᱟᱛᱟᱣ ᱞᱮᱠᱷᱟᱡ ᱜᱮ ᱚᱱᱟ ᱢᱚᱡᱽ ᱦᱩᱭᱩᱜᱼᱟ᱾ ᱢᱤᱫ ᱫᱷᱚᱢ ᱮᱢ ᱵᱮᱱᱟᱣᱟ, ᱵᱮᱱᱟᱣ ᱠᱟᱛᱮᱢ ᱟᱸᱡᱚᱢ ᱞᱮᱜᱟᱭᱟ᱾ ᱡᱟᱦᱟᱸ ᱠᱚᱨᱮ ᱥᱴᱩᱰᱤᱭᱳ ᱠᱚᱨᱮ ᱫᱚ ᱥᱮᱨᱮᱧ ᱮᱢ ᱵᱮᱱᱟᱣ ᱠᱮᱫᱟᱢ, ᱛᱩᱨᱟᱹᱱᱛ ᱮᱢ ᱪᱟᱞᱟᱣᱱᱟ, ᱚᱱᱟ ᱫᱚ ᱢᱚᱡᱽ ᱜᱮ ᱟᱸᱡᱚᱢᱚᱜᱼᱟ ᱢᱤᱫ ᱫᱚᱢ ᱨᱮᱫᱚ ᱡᱚᱛᱚ ᱥᱮᱨᱮᱧ ᱜᱮ᱾ ᱛᱚ ᱚᱱᱟ ᱟᱸᱡᱚᱢ ᱧᱚᱜ ᱠᱟᱛᱮ ᱚᱱᱟ ᱚᱠᱟ ᱠᱚᱨᱮ ᱢᱚᱡᱽ ᱢᱮᱱᱟᱜᱼᱟ ᱥᱮ ᱵᱟᱹᱲᱤᱡ ᱢᱮᱱᱟᱜᱼᱟ, ᱚᱱᱟ ᱛᱷᱚᱲᱟ ᱵᱚᱱ ᱟᱸᱡᱚᱢᱟ ᱛᱚᱵᱮ ᱛᱚ᱾ ᱟᱸᱡᱚᱢ ᱵᱚᱱ, ᱟᱸᱡᱚᱢ ᱠᱟᱛᱮ ᱵᱚᱱ ᱧᱮᱞ ᱞᱮᱜᱟᱭᱟ, ᱛᱚ ᱱᱚᱣᱟ ᱢᱤᱭᱩᱡᱤᱠ ᱫᱚ ᱱᱚᱰᱮ ᱥᱟᱹᱦᱤ ᱵᱟᱝ ᱦᱩᱭ ᱞᱮᱱᱟ, ᱛᱷᱚᱲᱟ ᱵᱟᱹᱲᱦᱤᱭᱟᱹ ᱢᱟᱪᱷᱟ ᱢᱤᱭᱩᱡᱤᱠ ᱵᱚᱱ ᱮᱢ ᱞᱮᱠᱷᱟᱡ ᱛᱷᱚᱲᱟ ᱢᱚᱡᱽ ᱦᱩᱭᱩᱜᱼᱟ᱾ ᱛᱚ ᱚᱱᱠᱟ ᱛᱮ ᱵᱚᱞᱮ ᱴᱟᱭᱤᱢ ᱛᱷᱚᱲᱟ ᱡᱟᱹᱥᱛᱤ ᱦᱟᱛᱟᱣᱟ ᱟᱨ ᱴᱟᱭᱤᱢ ᱮᱢᱚᱜ ᱡᱟᱹᱨᱩᱲᱟ, ᱛᱟᱠᱤ ᱚᱱᱟᱨᱮ ᱴᱟᱭᱤᱢ ᱵᱚᱱ ᱮᱢᱚᱜ ᱠᱷᱟᱡ ᱛᱚ ᱵᱟᱹᱲᱦᱤᱭᱟᱹ ᱥᱮᱨᱮᱧ ᱵᱮᱱᱟᱜ ᱛᱟᱵᱚᱱᱟ ᱟᱨ ᱢᱚᱡᱽ ᱥᱮᱨᱮᱧ ᱵᱮᱱᱟᱜᱼᱟ ᱟᱨ ᱫᱷᱟᱥᱩ ᱢᱟᱪᱷᱟ ᱥᱮᱨᱮᱧ ᱵᱮᱱᱟᱜᱼᱟ ᱟᱨ ᱢᱟᱡᱟ ᱟᱹᱭᱠᱟᱹᱜᱼᱟ ᱥᱮᱨᱮᱧ ᱨᱮᱦᱚᱸ ᱟᱸᱡᱚᱢ ᱨᱮ, ᱡᱟᱦᱟᱸ ᱠᱚᱨᱮ ᱰᱤᱡᱮ ᱠᱚᱨᱮ ᱵᱚᱱ ᱵᱟᱡᱟᱣᱟ, ᱦᱮᱸ ᱥᱮ᱾ ᱛᱚ ᱤᱱᱟᱹᱜᱮ, ᱤᱧ ᱫᱚ ᱡᱟᱹᱥᱛᱤ ᱫᱚ ᱵᱟᱹᱧ ᱢᱮᱱᱟ ᱛᱮᱦᱮᱧ ᱫᱚ ᱦᱟᱸᱜ᱾ ᱟᱨ ᱡᱟᱦᱟᱸᱭ ᱠᱚᱯᱮ ᱞᱟᱭᱤᱵᱷ ᱨᱮᱯᱮ ᱦᱮᱡ ᱞᱮᱱ ᱛᱟᱵᱚᱱᱟ, ᱧᱮᱞ ᱠᱤᱫᱤᱧ ᱛᱟᱵᱚᱱ ᱠᱚ ᱡᱚᱛᱚ ᱦᱚᱲ ᱜᱮ, ᱛᱚ ᱡᱚᱛᱚ ᱠᱚ ᱟᱹᱰᱤ ᱟᱹᱰᱤ ᱥᱟᱨᱦᱟᱣ, ᱟᱹᱰᱤ ᱨᱟᱹᱥᱠᱟᱹ ᱤᱧ ᱦᱚᱸᱧ ᱟᱹᱭᱠᱟᱹᱣ ᱠᱮᱫᱟ᱾ ᱱᱚᱝᱠᱟ ᱜᱮ ᱞᱟᱭᱤᱵᱷ ᱨᱮ ᱦᱟᱸᱜ ᱰᱮᱞᱤ ᱦᱤᱞᱳᱜ ᱜᱤᱧ ᱦᱤᱡᱩᱜ ᱛᱟᱵᱚᱱᱟ᱾ ᱡᱟᱦᱟᱱᱟᱜ ᱠᱚ ᱠᱚᱥᱪᱮᱱ ᱠᱚ ᱠᱩᱞᱤ ᱨᱮᱭᱟᱜ ᱦᱮᱱᱟᱜᱼᱟ, ᱛᱚ ᱞᱟᱹᱭ ᱯᱮᱭᱟᱹᱧ ᱟᱯᱮ ᱦᱚᱸ, ᱥᱮ ᱠᱩᱞᱤᱧ ᱛᱟᱵᱚᱱ ᱯᱮ, ᱨᱟᱹᱥᱠᱟᱹ ᱧᱚᱜ ᱤᱧ ᱟᱹᱭᱠᱟᱹᱣᱟ, ᱢᱚᱡᱽ ᱤᱧ ᱟᱹᱭᱠᱟᱹᱣᱟ᱾ ᱛᱚ ᱛᱮᱦᱮᱧ ᱫᱚ ᱢᱟ ᱦᱟᱸᱜ ᱤᱱᱠᱟ ᱜᱮ, ᱛᱚ ᱜᱟᱯᱟ ᱦᱟᱸᱜ ᱵᱚᱱ ᱧᱟᱯᱟᱢᱟ ᱱᱤᱝᱠᱟ ᱜᱮ᱾ ᱛᱚ ᱛᱮᱦᱮᱧ ᱫᱚ ᱢᱟ ᱤᱧ ᱥᱮᱫ ᱠᱷᱚᱡ ᱫᱚ ᱦᱟᱸᱜ ᱡᱚᱛᱚ ᱠᱚ ᱤᱧ ᱥᱮᱫ ᱠᱷᱚᱡ ᱡᱚᱦᱟᱨ᱾ ᱟᱨ